ᱛᱮᱦᱮᱧ ᱟᱯᱮ ᱠᱚ ᱢᱤᱫᱴᱤᱡ ᱴᱚᱯᱤᱠ ᱨᱮᱞᱤᱧ ᱥᱟᱹᱜᱩᱱ ᱫᱟᱨᱟᱢᱮᱫ ᱵᱚᱱᱟ᱾ ᱟᱨ ᱱᱚᱣᱟ ᱴᱚᱯᱤᱠ ᱫᱚ ᱦᱩᱭᱩᱜ ᱠᱟᱱᱟ ᱤᱛᱟᱹ᱾ ᱟᱢᱜᱮ ᱥᱚᱢᱟᱡᱽ ᱥᱟᱶᱛᱟ ᱨᱤᱱᱤᱡ ᱤᱛᱟᱹ᱾ ᱟᱨ ᱱᱚᱣᱟ ᱴᱚᱯᱤᱠ ᱟᱹᱰᱤ ᱤᱢᱯᱚᱨᱴᱮᱱᱴᱟ᱾ ᱢᱤᱫ ᱜᱷᱟᱹᱲᱤᱠ ᱨᱮᱱᱟᱝ ᱴᱚᱯᱤᱠ ᱠᱟᱱᱟ, 20 ᱢᱤᱱᱤᱴ ᱨᱮᱱᱟᱝ ᱴᱚᱯᱤᱠ ᱠᱟᱱᱟ᱾ ᱟᱨ ᱱᱚᱣᱟ ᱴᱚᱯᱤᱠ ᱟᱵᱚ ᱵᱚᱱ ᱜᱟᱞᱢᱟᱨᱟᱜᱼᱟ ᱟᱨ ᱵᱚᱱ ᱪᱟᱨᱪᱟᱭᱟ᱾ ᱟᱢ ᱫᱚ ᱥᱚᱢᱟᱡᱽ ᱨᱤᱱᱤᱡ ᱤᱛᱟᱹ᱾ ᱟᱵ ᱱᱚᱣᱟ ᱟᱵᱚ ᱛᱟᱹᱭ ᱦᱩᱭᱩᱜᱼᱟ ᱠᱤ ᱥᱟᱹᱨᱤᱜᱮ ᱟᱵᱚ ᱥᱚᱢᱟᱡᱽ ᱨᱤᱱᱤᱡ ᱤᱛᱟᱹ ᱠᱟᱱᱟ ᱵᱚᱱ ᱥᱮ ᱡᱷᱟᱲᱟ ᱠᱟᱱᱟ ᱵᱚᱱ᱾ ᱪᱮᱫᱟᱜ ᱠᱤ ᱡᱟᱵ ᱛᱟᱠ ᱟᱢ ᱤᱛᱟᱹ ᱵᱟᱝ ᱠᱟᱱᱟᱢ, ᱮᱱᱠᱷᱟᱱ ᱫᱚ ᱟᱢ ᱫᱚᱢ ᱡᱷᱟᱲᱟ ᱠᱟᱱᱟ᱾ ᱟᱨ ᱡᱷᱟᱲᱟ ᱫᱚ ᱠᱳᱱᱳ ᱠᱟᱹᱢᱤ ᱨᱮᱱᱟᱝ ᱵᱟᱝ ᱠᱟᱱᱟ᱾ ᱡᱷᱟᱲᱟ ᱨᱮᱱᱟᱝ ᱫᱚ ᱡᱚᱢ ᱦᱚᱸ ᱵᱟᱠᱚ ᱡᱚᱢᱟ, ᱡᱷᱟᱲᱟ ᱫᱚᱠᱚ ᱛᱩᱫ ᱜᱤᱰᱤ ᱠᱟᱜᱼᱟ ᱟᱨ ᱠᱚ ᱪᱟᱯᱟᱫ ᱜᱤᱰᱤ ᱠᱟᱜᱼᱟ᱾ ᱮᱱᱠᱷᱟᱱ ᱟᱵᱚ ᱫᱚᱵᱚᱱ ᱤᱛᱟᱹ ᱠᱟᱱᱟ, ᱥᱚᱢᱟᱡᱽ ᱨᱤᱱ ᱟᱵᱚ ᱫᱚᱵᱚᱱ ᱤᱛᱟᱹ ᱠᱟᱱᱟ᱾ ᱟᱵᱚᱣᱟᱜ ᱠᱟᱹᱢᱤ ᱠᱟᱱᱟ ᱠᱤ ᱟᱵᱚ ᱚᱠᱟ ᱞᱮᱠᱟ ᱵᱚᱱ ᱠᱟᱹᱢᱤᱭᱟ, ᱱᱚᱣᱟ ᱦᱤᱡᱩᱜ ᱠᱟᱱ ᱯᱤᱲᱦᱤ ᱞᱟᱹᱭ ᱟᱠᱚᱣᱟ᱾ ᱩᱱᱠᱩ ᱠᱚ ᱵᱟᱰᱟᱭᱟ, ᱩᱱᱠᱩ ᱠᱚ ᱪᱮᱫᱚᱜᱼᱟ᱾ ᱟᱵᱚ ᱚᱠᱟ ᱞᱮᱠᱟ ᱵᱚᱱ ᱠᱚᱨᱟᱣᱮᱜᱼᱟ, ᱚᱠᱟ ᱞᱮᱠᱟ ᱟᱵᱚ ᱵᱚᱱ ᱠᱟᱹᱢᱤᱭᱟ, ᱟᱵᱚᱣᱟᱜ ᱠᱟᱹᱢᱤ ᱟᱵᱚᱨᱤᱱ ᱥᱟᱶᱛᱟ ᱥᱚᱢᱟᱡᱽ ᱨᱤᱱ ᱦᱚᱯᱚᱱ ᱠᱚ ᱪᱮ ᱵᱟᱝ ᱦᱚᱱ ᱜᱟᱸᱰᱟ ᱠᱚ, ᱩᱱᱠᱩᱭ ᱞᱟᱹᱭ ᱟᱠᱚᱣᱟ ᱠᱤ ᱱᱩᱠᱩ ᱫᱚ ᱤᱛᱟᱹ ᱠᱟᱱᱟ ᱠᱚ ᱪᱮ ᱡᱷᱟᱲᱟ ᱠᱟᱱᱟ ᱠᱚ᱾ ᱡᱩᱫᱤ ᱟᱵᱚ ᱤᱛᱟᱹ ᱞᱮᱠᱟ ᱵᱚᱱ ᱠᱟᱛᱷᱟ ᱵᱚᱱ ᱮᱨ ᱠᱮᱜᱼᱟ, ᱡᱩᱫᱤ ᱟᱵᱚ ᱤᱛᱟᱹ ᱞᱮᱠᱟ ᱠᱟᱛᱷᱟ ᱵᱚᱱ ᱮᱨ ᱠᱮᱜᱼᱟ ᱟᱨ ᱚᱱᱟ ᱤᱛᱟᱹ ᱨᱮᱱᱟᱝ ᱠᱟᱛᱷᱟ ᱡᱩᱫᱤ ᱚᱢᱚᱱ ᱮᱱᱟ, ᱮᱱᱠᱷᱟᱱ ᱫᱚ ᱩᱭᱦᱟᱹᱨ ᱢᱮ, ᱟᱢ ᱫᱚ ᱥᱚᱢᱟᱡᱽ ᱨᱤᱱᱤᱡ ᱤᱛᱟᱹ ᱠᱟᱱᱟᱢ᱾ ᱟᱨ ᱵᱟᱠᱷᱟᱱ ᱡᱩᱫᱤ ᱠᱟᱛᱷᱟ ᱜᱮ ᱵᱟᱢ ᱮᱨ ᱫᱟᱲᱮᱭᱟᱫᱟ ᱟᱨ ᱚᱱᱟ ᱠᱟᱛᱷᱟ ᱮᱨ ᱠᱟᱛᱮ ᱚᱢᱚᱱ ᱜᱮ ᱵᱟᱝ ᱚᱢᱚᱱ ᱞᱮᱱᱟ, ᱢᱟᱱᱮ ᱟᱢᱟᱜ ᱵᱮᱥ ᱵᱤᱪᱟᱹᱨ, ᱟᱢᱟᱜ ᱵᱮᱥ ᱵᱮᱵᱷᱟᱨ, ᱟᱢᱟᱜ ᱵᱮᱥ ᱩᱭᱦᱟᱹᱨ ᱡᱩᱫᱤ ᱥᱟᱶᱛᱟ ᱛᱟᱞᱟᱨᱮ ᱵᱟᱭ ᱯᱟᱥᱱᱟᱣ ᱞᱮᱱᱟ, ᱥᱟᱶᱛᱟ ᱨᱤᱱ ᱦᱚᱲ ᱠᱚ ᱚᱱᱟᱛᱮ ᱞᱟᱵᱷᱟᱱᱵᱤᱛ ᱵᱟᱠᱚ ᱦᱩᱭ ᱞᱮᱱᱟ, ᱮᱱᱠᱷᱟᱱ ᱟᱢ ᱫᱚ ᱤᱛᱟᱹ ᱫᱚ ᱵᱟᱝ, ᱟᱢ ᱫᱚ ᱡᱷᱟᱲᱟ ᱠᱟᱱᱟ᱾ ᱮᱱᱠᱷᱟᱱ ᱟᱯᱮ ᱥᱮᱫ ᱪᱮᱫ ᱡᱷᱟᱲᱟ ᱵᱮᱱᱟᱜ ᱥᱟᱱᱟᱭᱮᱫ ᱯᱮᱭᱟ ᱪᱮ ᱤᱛᱟᱹ ᱵᱮᱱᱟᱜ ᱥᱟᱱᱟᱭᱮᱫ ᱯᱮᱭᱟ? ᱱᱟᱣᱟ ᱡᱩᱣᱟᱹᱱ ᱠᱚᱲᱟ ᱜᱤᱫᱽᱨᱟᱹ ᱠᱚ ᱪᱮ ᱵᱟᱝ ᱠᱩᱲᱤ ᱜᱤᱫᱽᱨᱟᱹ ᱠᱚ, ᱟᱯᱮ ᱤᱛᱟᱹ ᱵᱮᱱᱟᱜ ᱥᱟᱱᱟᱭᱮᱫ ᱯᱮᱭᱟ ᱥᱮ ᱵᱟᱝ ᱡᱷᱟᱲᱟ ᱵᱮᱱᱟᱜ ᱥᱟᱱᱟᱭᱮᱫ ᱯᱮᱭᱟ? ᱡᱩᱫᱤ ᱤᱛᱟᱹ ᱵᱮᱱᱟᱜ ᱥᱟᱱᱟᱭᱮᱫ ᱯᱮᱭᱟ, ᱮᱱᱠᱷᱟᱱ ᱫᱚ ᱠᱟᱹᱡ ᱢᱮᱦᱱᱚᱛ ᱦᱩᱭᱩᱜᱼᱟ, ᱮᱱᱠᱷᱟᱱ ᱫᱚ ᱚᱱᱟ ᱦᱤᱥᱟᱹᱵ ᱛᱮ ᱠᱟᱹᱢᱤ ᱦᱩᱭᱩᱜᱼᱟ, ᱚᱱᱟ ᱦᱤᱥᱟᱹᱵ ᱛᱮ ᱩᱭᱦᱟᱹᱨ ᱯᱟᱥᱱᱟᱣ ᱦᱩᱭᱩᱜᱼᱟ᱾ ᱟᱵᱚᱨᱮᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱟᱹᱰᱤ ᱛᱚᱯᱷᱟᱛ᱾ ᱠᱚᱲᱟ ᱜᱤᱫᱽᱨᱟᱹ ᱡᱟᱦᱟᱸ ᱠᱚ ᱠᱟᱹᱢᱤᱭᱟ, ᱚᱱᱟ ᱠᱩᱲᱤ ᱜᱤᱫᱽᱨᱟᱹ ᱵᱟᱝ ᱠᱚ ᱠᱟᱹᱢᱤᱭᱟ᱾ ᱥᱟᱢᱟᱡᱤᱠ ᱵᱤᱪᱟᱹᱨ ᱫᱷᱟᱨᱟ ᱠᱩᱲᱤ ᱜᱤᱫᱽᱨᱟᱹ ᱦᱟᱜ ᱛᱟᱦᱮᱸ ᱟᱹᱰᱤ ᱠᱚᱢ ᱠᱩᱲᱤ ᱨᱮ ᱧᱟᱢᱚᱜ ᱠᱟᱱᱟ, ᱠᱚᱲᱟ ᱜᱤᱫᱽᱨᱟᱹ ᱨᱮ ᱡᱟᱹᱥᱛᱤ ᱧᱟᱢᱚᱜ ᱠᱟᱱᱟ᱾ ᱪᱮᱫᱟᱜ? ᱠᱟᱨᱚᱱ ᱦᱩᱭᱩᱜ ᱠᱟᱱᱟ, ᱤᱱᱴᱟᱨᱮᱥᱴ, ᱚᱱᱟ ᱴᱚᱯᱤᱠ ᱨᱮ ᱵᱟᱵᱚᱱ ᱤᱱᱴᱟᱨᱮᱥᱴ ᱟᱜ ᱠᱟᱱᱟ, ᱚᱱᱟ ᱵᱤᱥᱚᱭ ᱥᱮᱫ ᱟᱵᱚ ᱪᱟᱞᱟᱜ ᱵᱟᱝ ᱥᱟᱱᱟᱭᱮᱫ ᱵᱚᱱᱟ᱾ ᱡᱟᱵ ᱛᱟᱠ ᱚᱱᱟ ᱵᱤᱥᱚᱭ ᱨᱮ ᱵᱟᱵᱚᱱ ᱪᱟᱞᱟᱜᱼᱟ, ᱛᱟᱵ ᱛᱟᱠ ᱚᱱᱟ ᱵᱤᱥᱚᱭ ᱯᱨᱚᱛᱤ ᱟᱵᱚ ᱤᱱᱴᱟᱨᱮᱥᱴ ᱵᱟᱝ ᱦᱩᱭᱩᱜᱼᱟ᱾ ᱥᱟᱢᱟᱡᱤᱠ ᱴᱚᱯᱤᱠ ᱟᱹᱰᱤ ᱵᱮᱥᱟ, ᱪᱮᱫᱟᱜ ᱠᱤ ᱫᱩᱱᱤᱭᱟᱹ ᱯᱩᱨᱟᱹ ᱥᱟᱢᱟᱡᱤᱠ ᱵᱤᱫᱷᱤ ᱵᱤᱫᱷᱟᱱ ᱛᱮ ᱛᱚᱞ ᱟᱠᱟᱱᱟ᱾ ᱞᱮᱠᱤᱱ ᱱᱚᱣᱟ ᱨᱮ ᱦᱚᱲᱟᱜ ᱤᱱᱴᱟᱨᱮᱥᱴ ᱪᱮᱫᱟᱜ ᱵᱟᱭ ᱦᱤᱡᱩᱜ ᱠᱟᱱᱟ? ᱪᱮᱫᱟᱜ ᱠᱤ ᱩᱱᱠᱩ ᱠᱚ ᱩᱭᱦᱟᱹᱨᱟ ᱱᱚᱣᱟ ᱪᱮᱫ ᱦᱚᱸ ᱵᱟᱝ ᱠᱟᱱᱟ᱾ ᱞᱮᱠᱤᱱ ᱱᱚᱣᱟ ᱜᱮ ᱡᱮᱛᱮᱱᱟᱜ ᱠᱟᱱᱟ᱾ ᱱᱚᱣᱟ ᱞᱟᱹᱜᱤᱫ ᱦᱚᱲ ᱟᱣᱮᱨᱱᱮᱥ ᱵᱟᱹᱱᱩᱜ ᱟᱹᱱᱤᱡ, ᱱᱚᱣᱟ ᱞᱟᱹᱜᱤᱫ ᱦᱚᱲ ᱵᱩᱡᱷᱟᱹᱣ ᱦᱚᱲ ᱵᱟᱹᱱᱩᱜ ᱠᱚᱣᱟ, ᱡᱟᱦᱟᱸ ᱠᱟᱨᱚᱱ ᱛᱮ ᱱᱚᱝᱠᱟ ᱦᱩᱭᱩᱜ ᱠᱟᱱᱟ᱾ ᱛᱮᱦᱮᱧ ᱚᱱᱟ ᱤᱛᱟᱹ ᱵᱟᱨᱮ ᱛᱮᱜᱮ ᱵᱚᱱ ᱜᱟᱞᱢᱟᱨᱟᱜᱼᱟ ᱠᱤ ᱢᱤᱫᱴᱤᱡ ᱫᱟᱨᱮ ᱡᱩᱫᱤ ᱚᱢᱚᱱᱚᱜᱼᱟ, ᱚᱱᱟ ᱚᱢᱚᱱ ᱠᱟᱛᱮ ᱢᱤᱫᱴᱤᱡ ᱡᱚ ᱡᱩᱫᱤ ᱚᱸᱰᱮ ᱠᱷᱚᱱ ᱡᱚᱜᱼᱟ, ᱚᱱᱟ ᱛᱤᱱᱟᱹᱜ ᱠᱚᱥᱴᱚ ᱠᱟᱛᱮ ᱚᱱᱟ ᱫᱟᱨᱮ ᱚᱢᱚᱱ ᱟᱠᱟᱱᱟ, ᱪᱮ ᱵᱟᱝ ᱛᱤᱱᱟᱹᱜ ᱡᱚᱛᱚᱱ ᱠᱟᱛᱮ ᱚᱱᱟ ᱫᱟᱨᱮ ᱠᱚ ᱚᱢᱚᱱ ᱟᱠᱟᱫᱼᱟ, ᱛᱚᱵᱮ ᱮᱱᱟᱝ ᱜᱮ ᱚᱱᱟ ᱤᱛᱟᱹ ᱚᱢᱚᱱ ᱟᱠᱟᱱᱟ᱾ ᱥᱚᱢᱟᱡᱽ ᱥᱟᱶᱛᱟ ᱨᱮ ᱚᱱᱠᱟ ᱵᱤᱪᱟᱹᱨᱟᱱ ᱠᱚ ᱦᱚᱲ, ᱜᱩᱱᱟᱱ ᱠᱚ ᱦᱚᱲ, ᱞᱟᱥᱮᱨ ᱦᱟᱛᱟᱝᱟᱱ ᱦᱚᱲ ᱟᱭᱥᱮ ᱛᱮᱫᱚ ᱵᱟᱠᱚ ᱡᱚᱱᱢᱚᱜᱼᱟ᱾ ᱟᱭᱥᱮ ᱛᱮᱫᱚ ᱵᱟᱠᱚ ᱡᱚᱱᱢᱚ ᱟᱠᱟᱱᱟ᱾ ᱚᱱᱟ ᱫᱚ ᱡᱚᱛᱚᱱ ᱠᱮᱫ ᱠᱚᱣᱟ ᱠᱚ, ᱪᱮ ᱵᱟᱝ ᱩᱱᱠᱩ ᱚᱱᱟ ᱯᱞᱮᱴᱯᱷᱚᱨᱢ ᱠᱚ ᱧᱟᱢ ᱠᱮᱜᱼᱟ, ᱪᱮ ᱵᱟᱝ ᱩᱱᱠᱩ ᱚᱱᱟ ᱜᱟᱭᱤᱰ ᱠᱚ ᱧᱟᱢ ᱠᱮᱜᱼᱟ᱾ ᱛᱮᱦᱮᱧ ᱚᱱᱟ ᱠᱟᱨᱚᱱ ᱛᱮ ᱥᱚᱢᱟᱡᱽ ᱥᱟᱶᱛᱟ ᱨᱮ ᱦᱚᱲ ᱠᱚ ᱠᱟᱹᱢᱤ ᱠᱟᱱᱟ ᱟᱨ ᱱᱟᱯᱟᱭ ᱠᱚ ᱩᱭᱦᱟᱹᱨᱟ᱾ ᱟᱹᱰᱤ ᱦᱚᱲ ᱫᱚ ᱥᱣᱟᱨᱛᱷ ᱤᱫᱤ ᱠᱟᱛᱮ ᱠᱚ ᱠᱟᱹᱢᱤ ᱠᱟᱱᱟ, ᱟᱹᱰᱤ ᱦᱚᱲ ᱫᱚ ᱥᱣᱟᱨᱛᱷ ᱵᱤᱦᱤᱱ ᱠᱚ ᱠᱟᱹᱢᱤ ᱠᱟᱱᱟ᱾ ᱠᱟᱨᱚᱱ ᱟᱯᱮ ᱚᱱᱟ ᱩᱭᱦᱟᱹᱨ ᱫᱚᱨᱠᱟᱨ, ᱟᱯᱮ ᱚᱠᱟ ᱠᱟᱹᱢᱤ ᱫᱚᱨᱠᱟᱨᱚᱜ ᱠᱟᱱᱟ᱾ ᱢᱤᱫᱴᱤᱡ ᱩᱫᱟᱦᱚᱨᱚᱱ ᱛᱮᱧ ᱞᱟᱹᱭ ᱟᱯᱮᱭᱟ, ᱢᱤᱫᱴᱤᱡ ᱩᱞ ᱫᱟᱨᱮ, ᱢᱤᱫᱴᱤᱡ ᱩᱞ ᱫᱟᱨᱮ, ᱫᱟᱨᱮ ᱵᱮᱱᱟᱜ ᱦᱟᱹᱵᱤᱡ ᱨᱮ ᱛᱤᱱᱟᱹᱜ ᱠᱚᱥᱴᱚ ᱢᱮᱱᱟᱜᱼᱟ᱾ ᱪᱚᱞᱚ, ᱢᱤᱫᱴᱤᱡ ᱩᱞ ᱫᱟᱨᱮ ᱚᱠᱟ ᱵᱩᱨᱩ ᱦᱟᱨᱟ ᱨᱮᱪᱚᱝ ᱡᱚ ᱞᱟᱱᱟ᱾ ᱡᱚ ᱢᱟᱲᱟᱝ ᱨᱮ ᱪᱤᱠᱟᱹᱜᱼᱟ? ᱵᱟᱦᱟᱜᱼᱟ᱾ ᱪᱚᱞᱚ, ᱚᱱᱟ ᱩᱞ ᱟᱹᱣᱨᱤ ᱡᱚᱜᱼᱟ, ᱦᱟᱨᱟ ᱵᱩᱨᱩᱭᱮᱱᱟ, ᱵᱟᱦᱟᱭ ᱥᱟᱵ ᱠᱮᱜᱼᱟ᱾ ᱵᱟᱦᱟᱭ ᱥᱟᱵ ᱠᱮᱫ ᱠᱷᱟᱱ ᱛᱤᱱᱟᱹᱜ ᱥᱤᱛᱩᱝ ᱞᱚᱞᱚᱭ ᱥᱟᱦᱟᱣᱟ, ᱛᱤᱱᱟᱹᱜ ᱥᱤᱛᱩᱝ ᱞᱚᱞᱚᱭ ᱥᱟᱦᱟᱣᱟ, ᱫᱟᱜ ᱡᱟᱹᱯᱩᱫ ᱮ ᱥᱟᱦᱟᱣᱟ, ᱛᱚᱵᱮ ᱚᱱᱟ ᱵᱟᱦᱟ ᱠᱷᱚᱱ ᱚᱱᱟ ᱰᱚᱜᱽ ᱨᱮ ᱵᱷᱩᱴᱩᱜᱚᱜᱼᱟ, ᱛᱚᱵᱮ ᱮᱱᱟᱝ ᱚᱱᱟ ᱡᱚᱭ ᱥᱟᱵᱟ᱾ ᱚᱱᱟ ᱡᱚᱭ ᱥᱟᱵ ᱠᱮᱜᱼᱟ, ᱛᱤᱱᱟᱹᱜ ᱦᱩᱰᱩᱨ ᱵᱤᱡᱽᱞᱤ, ᱛᱤᱱᱟᱹᱜ ᱟᱨᱮᱞ, ᱮᱢᱟᱱ ᱛᱮᱢᱟᱱ ᱡᱤᱱᱤᱥ ᱚᱱᱟ ᱵᱟᱡᱟᱣᱟᱭ ᱠᱟᱱᱟ, ᱛᱚᱵᱮ ᱮᱱᱟᱝ ᱚᱱᱟ ᱡᱚ ᱢᱟᱨᱟᱝ ᱧᱚᱜᱚᱜ ᱠᱟᱱᱟ᱾ ᱦᱟᱞᱠᱟ ᱠᱩᱪᱤ ᱜᱟᱫᱟᱨ ᱮᱱᱟ, ᱦᱟᱞᱠᱟ ᱩᱞ ᱵᱤᱞᱤ ᱠᱩᱪᱤ ᱜᱟᱫᱟᱨ ᱮᱱᱟ, ᱛᱚ ᱢᱮᱱᱠᱷᱟᱱ ᱚᱸᱰᱮ ᱦᱚᱲᱟᱜ ᱢᱮᱫ ᱪᱟᱞᱟᱣ ᱮᱱᱟ᱾ ᱡᱚᱠᱷᱚᱱ ᱜᱮ ᱢᱮᱫ ᱪᱟᱞᱟᱣ ᱮᱱᱟ, ᱛᱚᱠᱷᱚᱱ ᱜᱮ ᱢᱟᱨᱟᱝ ᱥᱟᱺᱦᱤᱡ ᱫᱷᱤᱨᱤ ᱥᱟᱵ ᱠᱟᱛᱮ ᱮ ᱫᱟᱹᱨᱩᱲ ᱟᱫᱟ᱾ ᱚᱠᱚᱭ ᱪᱚᱝ ᱨᱟᱹᱯᱩᱫ ᱴᱷᱮᱸᱜᱟ ᱛᱮ ᱠᱷᱟᱹᱸᱰᱭᱟᱹ ᱠᱮᱜᱼᱟᱭ᱾ ᱚᱱᱟ ᱞᱟᱯᱷᱟᱝ ᱰᱟᱹᱨ ᱨᱮᱱᱟᱝ ᱩᱞ ᱚᱠᱟ ᱫᱷᱤᱨᱤ ᱛᱮ ᱪᱚᱝ ᱠᱟᱹᱡ ᱵᱟᱡᱟᱣ ᱮᱱᱟ, ᱠᱷᱮᱨᱪᱚ ᱧᱚᱜ ᱮᱱᱟ, ᱮᱱ ᱨᱮᱦᱚᱸ ᱚᱱᱟ ᱩᱞ ᱵᱟᱭ ᱧᱩᱨ ᱞᱮᱱᱟ᱾ ᱚᱱᱟ ᱞᱟᱯᱷᱟᱝ ᱰᱟᱹᱨ ᱨᱮᱱᱟᱝ ᱩᱞ ᱚᱠᱚᱭ ᱪᱚᱝ ᱫᱷᱤᱨᱤ ᱛᱮ ᱵᱟᱡᱟᱣ ᱠᱮᱜᱼᱟᱭ, ᱚᱠᱚᱭ ᱪᱚᱝ ᱠᱷᱟᱹᱸᱰᱭᱟᱹ ᱛᱮ ᱵᱟᱡᱟᱣ ᱠᱮᱜᱼᱟᱭ, ᱟᱨ ᱚᱱᱟ ᱵᱟᱡᱟᱣ ᱮᱱᱟ, ᱛᱚ ᱠᱷᱮᱨᱪᱚᱭᱮᱱᱟ, ᱢᱮᱱᱠᱷᱟᱱ ᱵᱟᱭ ᱧᱩᱨ ᱞᱮᱱᱟ᱾ ᱚᱱᱟ ᱩᱞ ᱩᱱᱟᱹᱜ ᱫᱟᱹᱨᱩᱲ, ᱩᱱᱟᱹᱜ ᱟᱨᱮᱞ, ᱩᱱᱟᱹᱜ ᱫᱟᱜ, ᱩᱱᱟᱹᱜ ᱦᱚᱭ, ᱩᱱᱟᱹᱜ ᱵᱤᱡᱽᱞᱤ, ᱩᱱᱟᱹᱜ ᱦᱩᱰᱩᱨ, ᱡᱮᱛᱮᱱᱟᱜ ᱮ ᱥᱟᱦᱟᱣ ᱠᱮᱜᱼᱟ, ᱛᱚᱵᱮ ᱮᱱᱟᱝ ᱚᱱᱟ ᱵᱤᱞᱤᱭᱮᱱᱟ᱾ ᱛᱚᱵᱮ ᱮᱱᱟᱝ ᱚᱱᱟ ᱵᱤᱞᱤᱭᱮᱱᱟ᱾ ᱡᱮᱛᱮᱱᱟᱜ ᱡᱚᱠᱷᱚᱱᱮ ᱥᱟᱦᱟᱣ ᱠᱮᱜᱼᱟ, ᱛᱚᱵᱮ ᱮᱱᱟᱝ ᱚᱱᱟ ᱵᱤᱞᱤᱭᱮᱱᱟ᱾ ᱟᱫᱚ ᱵᱤᱞᱤᱭᱮᱱ ᱠᱷᱟᱱ ᱦᱚᱲ ᱠᱚ ᱜᱚᱫ ᱠᱮᱜᱼᱟ, ᱟᱨ ᱵᱟᱠᱷᱟᱱ ᱚᱱᱟ ᱟᱡ ᱛᱮᱜᱮ ᱧᱩᱨ ᱮᱱᱟ᱾ ᱟᱡ ᱛᱮᱜᱮ ᱧᱩᱨ ᱮᱱᱟ᱾ ᱚᱛ ᱨᱮ ᱡᱚᱠᱷᱚᱱ ᱧᱩᱨ ᱮᱱᱟ, ᱚᱠᱚᱭ ᱪᱚᱠᱚ ᱞᱮᱵᱮᱫ ᱠᱮᱜᱼᱟ, ᱚᱠᱚᱭ ᱪᱚᱠᱚ ᱡᱚᱢ ᱠᱮᱜᱼᱟ, ᱴᱚᱴᱮ ᱠᱚ ᱜᱤᱰᱤ ᱜᱤᱰᱤ ᱠᱟᱫᱟ᱾ ᱚᱠᱟ ᱨᱚᱦᱚᱲ ᱨᱮᱪᱚᱭ ᱜᱤᱰᱤ ᱠᱟᱫᱟ, ᱚᱠᱚᱭ ᱫᱟᱜ ᱨᱮᱪᱚᱭ ᱜᱤᱰᱤ ᱠᱟᱫᱟ᱾ ᱫᱟᱜ ᱠᱮᱜᱼᱟᱭ, ᱦᱩᱰᱩᱨ ᱠᱮᱜᱼᱟᱭ, ᱵᱤᱡᱽᱞᱤ ᱠᱮᱜᱼᱟᱭ, ᱟᱨᱦᱚᱸ ᱚᱱᱟ ᱴᱚᱴᱮ ᱩᱞ ᱚᱠᱟ ᱥᱮᱫ ᱫᱷᱤᱨᱤ ᱨᱮᱪᱚᱝ ᱴᱟᱠᱨᱟᱣ ᱮᱱᱟ, ᱚᱠᱟ ᱫᱟᱨᱮ ᱨᱮᱪᱚᱝ ᱴᱟᱠᱨᱟᱣ ᱮᱱᱟ᱾ ᱩᱱᱟᱹᱜ ᱰᱷᱮᱨ ᱨᱟᱜᱟᱲ ᱨᱩᱜᱩᱲ ᱫᱷᱤᱨᱤ ᱨᱮ ᱯᱤᱥᱟᱹ ᱯᱤᱥᱤ ᱠᱟᱛᱮ ᱚᱱᱟ ᱚᱰᱚᱠ ᱮᱱᱟ, ᱥᱟᱯᱷᱟᱭᱮᱱᱟ, ᱩᱢ ᱵᱟᱲᱟ ᱯᱷᱩᱨᱪᱟᱹᱭᱮᱱᱟᱭ᱾ ᱞᱤᱸᱜᱤ ᱞᱤᱸᱜᱤ ᱛᱮ ᱵᱟᱹᱫᱽ ᱨᱮᱪᱚᱝ ᱠᱷᱮᱛ ᱨᱮᱪᱚᱭ ᱪᱟᱞᱟᱣ ᱮᱱᱟ, ᱚᱠᱟ ᱰᱚᱵᱷᱟᱜ ᱨᱮᱪᱚᱭ ᱪᱟᱞᱟᱣ ᱮᱱᱟ᱾ ᱤᱵᱷᱮᱱ ᱩᱱᱟᱹᱜ ᱰᱷᱮᱨᱮ ᱨᱟᱜᱲᱟᱜ ᱠᱟᱱᱟ ᱚᱱᱟ ᱩᱞ᱾ ᱱᱤᱛᱚᱜ ᱫᱚ ᱟᱹᱣᱨᱤ ᱚᱢᱚᱱ ᱨᱮᱱᱟᱝ ᱠᱟᱜᱟᱨ ᱨᱮ ᱵᱟᱭ ᱦᱤᱡᱩᱜᱼᱟ᱾ ᱵᱤᱞᱤ ᱠᱟᱛᱮ ᱴᱚᱴᱮ ᱠᱟᱛᱮ ᱡᱮᱛᱱᱟ ᱦᱩᱭᱱᱟ, ᱯᱩᱨᱟᱹ ᱩᱢ ᱥᱟᱯᱷᱟᱭᱮᱱᱟ᱾ ᱩᱱᱤ ᱩᱱᱟᱹᱜ ᱡᱮ ᱚᱡᱽᱨᱟ ᱞᱮᱱᱟᱭ, ᱩᱱᱤ ᱡᱮ ᱚᱱᱮ ᱫᱚᱛᱚᱭ ᱦᱚᱨᱚᱜ ᱞᱮᱫᱟ, ᱚᱱᱟ ᱫᱚᱛᱚ ᱠᱚᱠᱚ ᱛᱩᱫ ᱜᱤᱰᱤ ᱠᱟᱫᱮᱭᱟ, ᱚᱱᱮ ᱦᱟᱨᱛᱟ, ᱚᱱᱟ ᱦᱟᱨᱛᱟ ᱠᱚᱠᱚ ᱩᱨ ᱜᱤᱰᱤ ᱠᱟᱫᱮᱭᱟ᱾ ᱟᱨ ᱩᱵ ᱠᱚ ᱛᱟᱠᱚ ᱛᱟᱦᱮᱱᱟ ᱥᱚᱠᱛᱚ, ᱩᱞ ᱠᱚᱵᱚᱱ ᱡᱚᱢᱟ, ᱧᱮᱞᱟᱵᱚᱱ ᱩᱱ ᱡᱚᱠᱷᱚᱱ ᱦᱚᱸ ᱫᱚᱢᱮ ᱚᱸᱰᱮ ᱛᱟᱦᱮᱱᱟ, ᱚᱱᱟ ᱡᱤᱞ ᱠᱚᱠᱚ ᱚᱨ ᱪᱟᱜᱟᱲ ᱠᱮᱜᱼᱟ, ᱛᱚᱵᱮ ᱮᱱᱟᱝ ᱜᱮ ᱚᱱᱟ ᱩᱞ ᱨᱮᱱᱟᱝ ᱴᱚᱴᱮ ᱵᱮᱱᱟᱣ ᱮᱱᱟ᱾ ᱴᱚᱴᱮ ᱵᱮᱱᱟᱣ ᱩᱱᱟᱹᱜ ᱟᱥᱟᱱ ᱵᱟᱝ᱾ ᱴᱚᱴᱮ ᱠᱟᱛᱮ ᱦᱚᱸ ᱱᱤᱛᱚᱜ ᱩᱱᱟᱹᱜ ᱮ ᱥᱟᱦᱟᱣᱮᱜᱼᱟ, ᱚᱠᱟ ᱫᱷᱤᱨᱤ ᱨᱮ ᱛᱟᱹᱠᱤᱡᱚᱜ ᱠᱟᱱᱟᱭ, ᱚᱠᱟ ᱰᱚᱵᱷᱟᱜ ᱨᱮ ᱵᱚᱞᱚᱱ ᱠᱟᱱᱟᱭ, ᱚᱠᱟᱨᱮ ᱪᱮᱫ, ᱛᱤᱱᱟᱹᱜ ᱰᱷᱮᱨ ᱩᱱᱤ ᱥᱟᱦᱟᱣᱮᱜᱼᱟ᱾ ᱚᱱᱠᱟᱛᱮ ᱞᱤᱸᱜᱤ ᱞᱤᱸᱜᱤ ᱰᱚᱵᱷᱟᱜ ᱨᱮ ᱵᱚᱞᱚᱭᱮᱱᱟᱭ, ᱰᱚᱵᱷᱟᱜ ᱠᱷᱚᱱ ᱫᱟᱜ ᱦᱮᱡ ᱮᱱᱟ, ᱫᱟᱜ ᱯᱮᱨᱮᱡ ᱮᱱᱟ, ᱚᱱᱟ ᱰᱚᱵᱷᱟᱜ ᱠᱷᱚᱱ ᱟᱨᱦᱚᱸᱭ ᱞᱤᱸᱜᱤ ᱚᱰᱚᱠ ᱮᱱᱟ, ᱢᱩᱰᱩ ᱨᱮ ᱪᱟᱞᱟᱣ ᱮᱱᱟᱭ, ᱢᱩᱰᱩ ᱠᱷᱚᱱ ᱜᱟᱰᱟ ᱨᱮ ᱪᱟᱞᱟᱣ ᱮᱱᱟᱭ᱾ ᱜᱟᱰᱟ ᱠᱷᱚᱱ ᱡᱚᱠᱷᱚᱱ ᱜᱟᱰᱟ ᱨᱮ ᱞᱤᱸᱜᱤᱱ ᱠᱟᱱᱟ, ᱮᱱᱠᱷᱟᱱ ᱚᱱᱟ ᱞᱤᱸᱜᱤ ᱞᱤᱸᱜᱤ ᱚᱠᱟ ᱫᱟᱜ ᱜᱷᱟᱴ ᱨᱮ ᱪᱚᱭ ᱪᱟᱞᱟᱣ ᱮᱱᱟ᱾ ᱟᱫᱚ ᱚᱱᱟ ᱫᱟᱜ ᱜᱷᱟᱴ ᱨᱮᱠᱚ ᱧᱮᱞ ᱠᱮᱫ ᱦᱮᱸᱫᱮ ᱜᱮ ᱱᱚᱣᱟ ᱩᱞ ᱢᱟ ᱟᱹᱰᱤ ᱥᱮᱜᱮ, ᱟᱫᱚ ᱚᱱᱟ ᱥᱟᱵ ᱠᱟᱛᱮ ᱠᱚ ᱪᱟᱯᱟᱫ ᱚᱰᱚᱠ ᱠᱟᱫᱟ᱾ ᱡᱚᱠᱷᱚᱱ ᱚᱱᱟ ᱥᱟᱵ ᱠᱟᱛᱮ ᱠᱚ ᱪᱟᱯᱟᱫ ᱚᱰᱚᱠ ᱠᱮᱜᱼᱟ, ᱛᱚᱠᱷᱚᱱ ᱜᱮ ᱚᱱᱟ ᱩᱞ ᱟᱡ ᱟᱹᱰᱤ ᱥᱟᱱᱛᱤ ᱵᱩᱡᱷᱟᱹᱣ ᱠᱮᱜᱼᱟᱭ, ᱦᱮᱴ ᱥᱟᱞᱟ ᱱᱩᱱᱟᱹᱜ ᱫᱤᱱ ᱠᱷᱚᱱ ᱫᱟᱜ ᱨᱮᱜᱮ ᱢᱤᱱᱟᱹᱧᱟ, ᱱᱚᱝᱠᱟ ᱠᱷᱟᱱ ᱢᱟ ᱦᱩᱱᱟᱹᱝ ᱤᱧ ᱥᱮᱭᱟ ᱪᱟᱵᱟ ᱠᱚᱜᱼᱟ, ᱱᱚᱜᱼᱚᱭ ᱡᱮ ᱦᱩᱱᱟᱹᱝ ᱤᱧᱤᱧ ᱯᱚᱴᱠᱚᱡ ᱚᱰᱚᱠᱚᱜ ᱠᱟᱱ, ᱱᱚᱣᱟ ᱦᱚᱸ ᱵᱟᱹᱧ ᱯᱚᱴᱠᱚᱡ ᱚᱰᱚᱠ ᱫᱟᱲᱮᱭᱟᱫᱟ᱾ ᱫᱟᱜ ᱨᱮᱫᱚ ᱪᱤᱠᱟᱹᱭ ᱯᱚᱴᱠᱚᱡ ᱚᱰᱚᱠᱚᱜᱼᱟ? ᱮᱱᱠᱷᱟᱱ ᱩᱱᱤ ᱦᱚᱸ ᱥᱟᱹᱦᱤ ᱥᱚᱢᱚᱭ ᱨᱮ ᱩᱱᱤ ᱧᱮᱞ ᱢᱮ ᱫᱟᱜ ᱠᱷᱚᱱ ᱠᱚ ᱚᱰᱚᱠ ᱠᱮᱫᱮᱭᱟ᱾ ᱩᱱᱤ ᱠᱚ ᱜᱤᱰᱤ ᱠᱟᱫᱮᱭᱟ ᱵᱟᱹᱞᱩ ᱫᱷᱟᱨᱟ ᱨᱮ, ᱪᱮ ᱵᱟᱝ ᱚᱱᱠᱟᱱ ᱱᱚᱨᱚᱢ ᱫᱷᱟᱨᱟ ᱦᱟᱥᱟ ᱨᱮ, ᱡᱟᱦᱟᱸ ᱨᱮ ᱩᱱᱤ ᱩᱞ ᱚᱢᱚᱱ ᱮᱱᱟᱭ, ᱯᱚᱴᱠᱚᱡ ᱮᱱᱟᱭ᱾ ᱯᱚᱴᱠᱚᱡ ᱮᱱᱟᱭ ᱢᱤᱫ ᱫᱤᱱ, ᱵᱟᱨ ᱫᱤᱱ, ᱯᱮ ᱫᱤᱱ, ᱢᱚᱬᱮ ᱫᱤᱱ, ᱛᱩᱨᱩᱭ ᱫᱤᱱ, ᱠᱤᱪᱷᱩ ᱫᱤᱱ ᱯᱚᱨᱮ ᱠᱷᱟᱱ ᱜᱮ ᱟᱹᱰᱤ ᱪᱮᱦᱨᱟ ᱥᱟᱠᱟᱢ ᱥᱟᱜᱮᱱ ᱮᱱᱟ᱾ ᱟᱹᱰᱤ ᱪᱮᱦᱨᱟ ᱯᱳᱝᱲᱟ ᱥᱟᱺᱦᱤᱡ ᱥᱟᱠᱟᱢ ᱥᱟᱜᱮᱱ ᱮᱱᱟ, ᱯᱚᱴᱚᱡ ᱚᱰᱚᱠ ᱠᱟᱛᱮ ᱚᱠᱚᱭᱟᱜ ᱢᱮᱫ ᱨᱮᱪᱚᱝ ᱛᱟᱹᱠᱤᱡ ᱮᱱᱟ, ᱟᱨᱮ, ᱱᱚᱰᱮ ᱩᱞ ᱫᱟᱨᱮ ᱢᱮᱱᱟᱜᱼᱟ, ᱩᱱᱟᱹᱜ ᱪᱮᱦᱨᱟ ᱧᱮᱞᱚᱜ ᱠᱟᱱᱟ ᱱᱚᱣᱟ ᱩᱞ, ᱫᱮ ᱦᱟᱯᱮᱧ ᱤᱫᱤ ᱛᱟᱨᱟᱭᱟ᱾ ᱟᱨᱚ ᱚᱱᱟ ᱩᱞ ᱚᱸᱰᱮ ᱠᱷᱚᱱ ᱚᱠᱚᱭ ᱪᱚᱭ ᱛᱩᱫ ᱠᱮᱜᱼᱟ, ᱟᱨ ᱚᱸᱰᱮ ᱠᱷᱚᱱ ᱛᱩᱫ ᱠᱟᱛᱮ ᱟᱨᱦᱚᱸ ᱤᱫᱤ ᱠᱮᱜᱼᱟ᱾ ᱟᱨᱦᱚᱸ ᱟᱡᱟᱜ ᱚᱲᱟᱜ ᱨᱮ ᱚᱠᱚᱭ ᱪᱚᱭ ᱞᱟᱜᱟᱣ ᱠᱟᱫᱟ, ᱚᱠᱚᱭ ᱪᱚᱭ ᱪᱟᱯᱟᱫ ᱜᱤᱰᱤ ᱠᱟᱫᱟ᱾ ᱡᱩᱫᱤ ᱪᱟᱯᱟᱫ ᱜᱤᱰᱤ ᱠᱟᱫᱟ, ᱮᱱᱠᱷᱟᱱ ᱫᱚ ᱚᱱᱟ ᱩᱞ ᱫᱟᱨᱮ ᱫᱚ ᱜᱚᱡ ᱮᱱᱟ᱾ ᱟᱨ ᱡᱩᱫᱤ ᱱᱟᱯᱟᱭ ᱛᱮ ᱡᱚᱛᱚᱱ ᱠᱟᱛᱮ ᱡᱩᱫᱤ ᱞᱟᱜᱟᱣ ᱠᱮᱜᱼᱟᱭ, ᱮᱱᱠᱷᱟᱱ ᱚᱱᱟ ᱩᱞ ᱫᱟᱨᱮ ᱫᱚ ᱡᱤᱣᱤᱫᱚᱜᱼᱟ᱾ ᱫᱤᱱ ᱜᱮ ᱫᱟᱜ ᱠᱚ ᱫᱩᱞᱟᱜᱼᱟ, ᱫᱤᱱ ᱜᱮ 5 ᱥᱮᱨᱢᱟ ᱜᱟᱱ ᱥᱮᱵᱟ ᱦᱩᱭᱩᱜᱼᱟ᱾ ᱢᱤᱫᱴᱤᱡ ᱩᱞ ᱫᱟᱨᱮ ᱠᱷᱚᱱ ᱡᱚ ᱡᱚᱢ ᱞᱟᱹᱜᱤᱫ 5 ᱥᱮᱨᱢᱟ ᱜᱟᱱ ᱥᱮᱵᱟ ᱦᱩᱭᱩᱜᱼᱟ᱾ ᱛᱮᱦᱮᱧ ᱟᱵᱚ ᱡᱟᱦᱟᱸ ᱞᱤᱰᱟᱨᱥᱤᱯ ᱰᱮᱵᱷᱞᱚᱯᱢᱮᱱᱴ ᱨᱮᱱᱟᱝ ᱵᱚᱱ ᱢᱮᱱᱮᱫ, ᱪᱮᱫ ᱟᱵᱚ ᱛᱤᱱᱟᱹᱜ ᱫᱤᱱ ᱦᱚᱲ ᱵᱚᱱ ᱴᱨᱮᱱᱤᱝ ᱮᱫ ᱠᱚᱣᱟ? 3 ᱫᱤᱱ, 4 ᱫᱤᱱ᱾ ᱪᱮᱫ 3 ᱫᱤᱱ, 4 ᱫᱤᱱ ᱨᱮ ᱢᱤᱫᱴᱤᱡ ᱞᱤᱰᱟᱨ ᱮ ᱵᱮᱱᱟᱣ ᱫᱟᱲᱮᱭᱟᱜᱼᱟ? ᱵᱟᱹᱱᱩᱜ ᱟᱹᱱᱤᱡ, ᱵᱟᱭ ᱵᱮᱱᱟᱣ ᱫᱟᱲᱮᱭᱟᱜᱼᱟ᱾ ᱚᱱᱟ ᱯᱚᱥᱤᱵᱚᱞ ᱜᱮ ᱵᱟᱹᱱᱩᱜ ᱟᱹᱱᱤᱡ᱾ ᱟᱹᱞᱤᱧ ᱠᱷᱩᱫ 10 ᱥᱟᱞ, 12 ᱥᱟᱞ ᱱᱚᱣᱟ ᱨᱮᱱᱟᱜ ᱮᱠᱥᱯᱤᱨᱤᱭᱮᱱᱥ ᱠᱟᱱᱟ ᱛᱟᱹᱞᱤᱧ᱾ ᱥᱟᱢᱟᱡᱤᱠ ᱵᱤᱪᱟᱹᱨ ᱫᱷᱟᱨᱟ ᱨᱮ ᱫᱚᱦᱚ ᱞᱟᱹᱜᱤᱫ ᱛᱮ, ᱪᱮ ᱵᱟᱝ ᱥᱚᱢᱟᱡᱽ ᱨᱮᱱᱟᱜ ᱠᱟᱛᱷᱟ ᱠᱚ ᱛᱩᱞᱟᱹ ᱢᱟᱢᱞᱟ ᱞᱟᱹᱜᱤᱫ ᱛᱮ ᱯᱤᱪᱷᱞᱮ 9-10 ᱥᱟᱞ ᱠᱷᱚᱱ ᱟᱹᱞᱤᱧ ᱯᱨᱚᱭᱟᱥ ᱟᱠᱟᱫᱼᱟ᱾ ᱚᱯᱷᱞᱟᱭᱤᱱ ᱯᱨᱚᱭᱟᱥ ᱢᱮᱱᱟᱜᱼᱟ᱾ ᱟᱹᱛᱩ ᱟᱹᱛᱩ ᱞᱤᱧ ᱪᱟᱞᱟᱣ ᱟᱠᱟᱱᱟ, ᱢᱟᱹᱡᱷᱤ ᱠᱚ ᱥᱟᱶ ᱞᱤᱧ ᱫᱩᱲᱩᱵ ᱟᱠᱟᱱᱟ, ᱢᱟᱹᱡᱷᱤ ᱵᱟᱵᱟ ᱠᱚ ᱥᱟᱶ ᱜᱟᱞᱢᱟᱨᱟᱣ ᱞᱤᱧ ᱟᱸᱡᱚᱢ ᱟᱠᱟᱫᱼᱟ, ᱜᱟᱹᱠᱷᱩᱲᱤᱭᱟᱹ ᱞᱟᱥᱮᱨ ᱦᱟᱛᱟᱝ ᱦᱚᱲ ᱠᱚ ᱥᱟᱶ ᱞᱤᱧ ᱫᱩᱲᱩᱵ ᱟᱠᱟᱱᱟ, ᱩᱱᱠᱩᱣᱟᱜ 2-2 ᱜᱷᱚᱱᱴᱟ, 3-3 ᱜᱷᱚᱱᱴᱟ ᱵᱷᱟᱥᱚᱱ ᱞᱤᱧ ᱟᱸᱡᱚᱢ ᱟᱠᱟᱫᱼᱟ᱾ ᱛᱚᱵᱮ ᱮᱱᱟᱝ ᱚᱱᱟ ᱢᱟᱭᱤᱱᱰ ᱨᱮ ᱱᱩᱱᱟᱹᱜ ᱡᱤᱱᱤᱥ ᱦᱮᱡ ᱟᱠᱟᱱᱟ᱾ ᱠᱷᱟᱱ ᱟᱹᱞᱤᱧ ᱞᱤᱧ ᱠᱚᱥᱴᱚ ᱟᱠᱟᱱᱟ, ᱤᱥᱠᱮ ᱵᱟᱫ ᱟᱹᱞᱤᱧ ᱡᱩᱫᱤ ᱡᱟᱦᱟᱸᱭ ᱞᱤᱧ ᱞᱟᱹᱭ ᱟᱭᱟ, ᱩᱱᱤ ᱫᱚ ᱩᱱᱟᱹᱜ ᱵᱟᱭ ᱠᱚᱥᱴᱚᱜᱼᱟ᱾ ᱵᱟᱥ ᱩᱱᱤ ᱟᱸᱡᱚᱢ ᱨᱮᱱᱟᱝ ᱪᱷᱟᱢᱛᱟ ᱦᱳᱱᱟ ᱪᱟᱦᱤᱭᱮ, ᱩᱱᱤ ᱵᱩᱡᱷᱟᱹᱣ ᱨᱮᱱᱟᱝ ᱪᱷᱟᱢᱛᱟ ᱦᱳᱱᱟ ᱪᱟᱦᱤᱭᱮ, ᱚᱴᱳᱢᱮᱴᱤᱠᱞᱤ ᱩᱱᱤ ᱦᱚᱲᱮ ᱪᱮᱫᱚᱜᱼᱟ᱾ ᱰᱮᱯᱷᱤᱱᱮᱴᱞᱤ ᱩᱱᱤ ᱦᱚᱲᱮ ᱪᱮᱫᱚᱜᱼᱟ᱾ ᱪᱮᱫᱟᱜ ᱠᱤ ᱩᱱᱤ ᱢᱤᱫᱴᱤᱡ ᱮᱠᱥᱯᱤᱨᱤᱭᱮᱱᱥ ᱦᱚᱲ ᱡᱩᱫᱤ ᱡᱟᱦᱟᱱᱟᱜ ᱥᱟᱡᱮᱥᱴ ᱢᱮᱭᱟ, ᱮᱠᱥᱯᱤᱨᱤᱭᱮᱱᱥ ᱦᱚᱲ ᱡᱩᱫᱤ ᱡᱟᱦᱟᱱᱟᱜ ᱞᱟᱹᱭ ᱟᱢᱟ, ᱮᱱᱠᱷᱟᱱ ᱚᱱᱟ ᱟᱢ ᱠᱟᱱᱟ᱾ ᱚᱱᱮ ᱡᱮ ᱩᱞ ᱫᱟᱨᱮ, ᱩᱱᱟᱹᱜ ᱫᱷᱤᱨᱤ, ᱩᱱᱟᱹᱜ ᱦᱚᱭ, ᱩᱱᱟᱹᱜ ᱵᱟᱹᱨᱰᱩ, ᱩᱱᱟᱹᱜ ᱠᱷᱟᱢᱲᱟ ᱠᱷᱟᱢᱲᱤ, ᱡᱮᱛᱮᱱᱟᱜ ᱮ ᱥᱟᱦᱟᱣ ᱠᱮᱫ, ᱤᱥᱠᱮ ᱵᱟᱫ ᱚᱱᱟ ᱩᱞ ᱫᱟᱨᱮ ᱛᱚᱵᱮ ᱮᱱᱟᱝ ᱱᱤᱛᱚᱜ ᱯᱨᱚᱛᱮᱠ ᱫᱤᱱ ᱩᱱᱤ ᱠᱚ ᱡᱚᱛᱚᱱᱮ ᱠᱟᱱᱟ, ᱫᱟᱜ ᱠᱚ ᱫᱩᱞᱟᱭ ᱠᱟᱱᱟ, ᱩᱱᱟᱹᱜ ᱡᱚᱛᱚᱱ ᱛᱮᱠᱚ ᱦᱟᱨᱟᱭ ᱠᱟᱱᱟ᱾ ᱩᱱᱟᱹᱜ ᱯᱨᱚᱠᱨᱤᱭᱟ ᱞᱟᱜᱟᱜᱼᱟ ᱢᱤᱫᱴᱤᱡ ᱤᱛᱟᱹ ᱵᱮᱱᱟᱣ ᱨᱮ᱾ ᱟᱢ ᱢᱮᱱᱟ, "ᱮᱭᱥᱮ ᱛᱮᱜᱮ ᱤᱧ ᱤᱛᱟᱹ ᱠᱟᱹᱱᱟᱹᱧ, ᱥᱚᱢᱟᱡᱽ ᱨᱤᱱᱤᱡ ᱤᱛᱟᱹ ᱠᱟᱹᱱᱟᱹᱧ, ᱤᱧ ᱵᱟᱧᱪᱟᱣ ᱜᱚᱫ ᱠᱟᱜᱼᱟ᱾" ᱵᱟᱝ, ᱥᱚᱢᱟᱡᱽ ᱨᱤᱱᱤᱡ ᱤᱛᱟᱹ ᱵᱮᱱᱟᱜ ᱞᱟᱹᱜᱤᱫ ᱦᱚᱸ ᱟᱢ ᱟᱹᱰᱤ ᱰᱷᱮᱨ ᱠᱚᱥᱴᱚ ᱦᱩᱭᱩᱜᱼᱟ, ᱯᱚᱨᱤᱥᱨᱚᱢ ᱦᱩᱭᱩᱜᱼᱟ᱾ ᱟᱨ ᱚᱱᱟ ᱠᱚᱥᱴᱚ ᱯᱚᱨᱤᱥᱨᱚᱢ ᱛᱮᱦᱮᱧ ᱪᱮ ᱢᱤᱫ ᱫᱤᱱ ᱪᱮ ᱵᱟᱨ ᱫᱤᱱ ᱞᱟᱹᱜᱤᱫ ᱫᱚ ᱵᱟᱝ ᱠᱟᱱᱟ, ᱠᱚᱱᱴᱤᱱᱤᱭᱩᱥᱞᱤ ᱫᱚᱦᱚ ᱦᱩᱭᱩᱜᱼᱟ, ᱞᱟᱜᱟᱛᱟᱨ ᱱᱤᱨᱚᱱᱛᱚᱨ ᱛᱟᱦᱮᱸ ᱦᱩᱭᱩᱜᱼᱟ᱾ ᱡᱟᱵ ᱟᱯᱮ ᱞᱟᱜᱟᱛᱟᱨ ᱱᱤᱨᱚᱱᱛᱚᱨ ᱡᱟᱦᱟᱸ ᱡᱤᱱᱤᱥ ᱨᱮᱜᱮ ᱯᱮ ᱠᱟᱹᱢᱤᱭᱟ, ᱚᱴᱳᱢᱮᱴᱤᱠᱞᱤ ᱟᱯᱮ ᱚᱱᱟ ᱡᱤᱱᱤᱥ ᱨᱮ ᱟᱯᱮ ᱯᱮ ᱟᱪᱤᱵᱟ᱾ ᱢᱤᱫᱴᱤᱡ ᱪᱟᱦᱮ ᱟᱣᱮᱨᱱᱮᱥ ᱥᱮᱠᱴᱚᱨ ᱦᱩᱭᱩᱜ, ᱡᱟᱦᱟᱸ ᱮᱰᱩᱠᱮᱥᱚᱱ ᱥᱮᱠᱴᱚᱨ, ᱥᱯᱳᱨᱴᱥ, ᱠᱟᱞᱪᱟᱨ, ᱢᱤᱫᱴᱤᱡ ᱦᱚᱲ ᱡᱟᱦᱟᱸ ᱡᱤᱱᱤᱥ ᱨᱮᱜᱮ ᱢᱤᱱᱤᱢᱟᱢ 5 ᱥᱟᱞ, ᱱᱤᱛᱚᱜ ᱫᱚ ᱤᱧ ᱢᱮᱱᱟ ᱡᱩᱫᱤ ᱮᱠᱥᱯᱤᱨᱤᱭᱮᱱᱥ ᱦᱚᱲ ᱴᱷᱮᱱ ᱠᱷᱚᱱ ᱡᱩᱫᱤ ᱥᱟᱡᱮᱥᱚᱱ ᱮ ᱦᱟᱛᱟᱣᱟ, ᱟᱡᱛᱮ ᱡᱩᱫᱤ ᱠᱷᱟᱴᱟᱜᱼᱟᱭ, ᱮᱱᱠᱷᱟᱱ ᱢᱤᱱᱤᱢᱟᱢ 5 ᱠᱷᱚᱱ 10 ᱥᱟᱞ᱾ ᱟᱨ ᱡᱩᱫᱤ ᱩᱱᱤ ᱟᱜᱟᱨ ᱢᱤᱫᱴᱤᱡ ᱮᱠᱥᱯᱤᱨᱤᱭᱮᱱᱥ ᱦᱚᱲᱮ ᱜᱟᱭᱤᱰ ᱮᱭᱟ ᱠᱟᱹᱢᱤ ᱨᱮ, ᱮᱱᱠᱷᱟᱱ 2 ᱥᱟᱞ, 1 ᱥᱟᱞ, 2 ᱥᱟᱞ, 1 ᱥᱟᱞ ᱛᱮᱜᱮ ᱩᱱᱤ ᱥᱳᱥᱟᱞ ᱞᱤᱰᱟᱨ ᱮ ᱵᱮᱱᱟᱜᱼᱟ᱾ ᱵᱮᱥ ᱚᱠᱟ ᱞᱮᱠᱟᱧ ᱠᱟᱹᱢᱤᱭᱟ, ᱩᱱᱤᱭᱟᱜ ᱯᱩᱨᱟᱹ ᱠᱚᱱᱯᱷᱤᱰᱮᱱᱥ ᱦᱤᱡᱩᱜᱼᱟ᱾ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱪᱮᱫ ᱠᱟᱱᱟ? ᱟᱯᱮ ᱠᱚ ᱚᱱᱟ ᱞᱟᱹᱭ ᱨᱮᱱᱟᱝ, ᱥᱚᱫᱚᱨ ᱨᱮᱱᱟᱝ ᱠᱟᱛᱷᱟ ᱠᱟᱱᱟ ᱠᱤ ᱟᱹᱰᱤ ᱦᱚᱲ ᱜᱩᱰ ᱮᱰᱵᱷᱟᱭᱤᱥ ᱵᱟᱝ ᱠᱟᱨᱚᱱ ᱛᱮ ᱥᱳᱥᱟᱞᱤᱡᱚᱢ ᱵᱟᱠᱚ ᱴᱷᱤᱠᱟᱹ ᱫᱟᱲᱮᱭᱟᱜ ᱠᱟᱱᱟ, ᱯᱚᱞᱤᱴᱤᱠᱥ ᱵᱟᱠᱚ ᱴᱷᱤᱠᱟᱹ ᱫᱟᱲᱮᱭᱟᱜ ᱠᱟᱱᱟ, ᱟᱹᱰᱤ ᱟᱭᱢᱟ ᱡᱤᱱᱤᱥ ᱵᱟᱠᱚ ᱴᱷᱤᱠᱟᱹ ᱫᱟᱲᱮᱭᱟᱜ ᱠᱟᱱᱟ᱾ ᱟᱵᱚ ᱥᱟᱶᱛᱟ ᱨᱮᱱ ᱦᱚᱲ ᱟᱹᱰᱤ ᱰᱷᱮᱨ ᱡᱤᱱᱤᱥ ᱨᱮ ᱚᱱᱵᱷᱤᱜᱽᱜᱚᱛᱟ ᱢᱮᱱᱟᱜ ᱠᱚᱣᱟ᱾ ᱚᱱᱠᱟᱱ ᱠᱟᱛᱷᱟ ᱠᱤ ᱵᱟᱠᱚ ᱵᱟᱲᱟᱭᱟ? ᱵᱟᱲᱟᱭᱟᱠᱚ, ᱞᱮᱠᱤᱱ ᱜᱩᱰ ᱞᱤᱰᱟᱨᱥᱤᱯ ᱦᱚᱲ ᱵᱟᱠᱚ ᱚᱰᱚᱠᱚᱜ ᱠᱟᱱᱟ, ᱜᱩᱰ ᱠᱣᱟᱞᱤᱴᱤᱡᱽ ᱦᱚᱲ, ᱡᱟᱦᱟᱸ ᱩᱭᱦᱟᱹᱨᱟᱱ ᱦᱚᱲ ᱵᱟᱠᱚ ᱚᱰᱚᱠᱚᱜ ᱠᱟᱱᱟ ᱚᱱᱟ ᱵᱟᱧᱪᱟᱣ ᱞᱟᱹᱜᱤᱫ, ᱚᱱᱟ ᱯᱨᱚᱛᱤ ᱩᱛᱛᱚᱨᱫᱟᱭᱤᱛᱛᱚ ᱵᱟᱠᱚ ᱦᱟᱛᱟᱣᱮᱫᱼᱟ, ᱨᱮᱥᱯᱚᱱᱥᱤᱵᱤᱞᱤᱴᱤ ᱵᱟᱠᱚ ᱦᱟᱛᱟᱣᱮᱫᱼᱟ᱾ ᱡᱩᱫᱤ ᱟᱢ ᱥᱚᱢᱟᱡᱽ ᱨᱮᱱᱟᱜ ᱨᱮᱥᱯᱚᱱᱥᱤᱵᱤᱞᱤᱴᱤ ᱵᱟᱛᱟᱣ ᱢᱮ, ᱤᱧ ᱢᱤᱱᱟᱹᱧᱟ, ᱤᱧ ᱠᱷᱚᱱ ᱥᱚᱢᱟᱡᱽ, ᱤᱧ ᱥᱚᱢᱟᱡᱽ ᱨᱤᱱᱤᱡ ᱟᱝᱜ ᱠᱟᱹᱱᱟᱹᱧ, ᱤᱧ ᱠᱷᱚᱱᱤᱧ ᱮᱦᱚᱵᱟ, ᱮᱱᱠᱷᱟᱱ ᱚᱴᱳᱢᱮᱴᱤᱠᱞᱤ ᱰᱮᱯᱷᱤᱱᱮᱴᱞᱤ ᱩᱱᱤ ᱟᱢᱟᱜ ᱦᱚᱨ ᱰᱟᱦᱟᱨ ᱛᱮ ᱪᱟᱞᱟᱜᱼᱟ᱾ ᱚᱱᱟ ᱦᱚᱨ ᱰᱟᱦᱟᱨ ᱟᱢᱮᱢ ᱧᱟᱢ ᱫᱟᱲᱮᱭᱟᱜᱼᱟ, ᱟᱢᱮᱢ ᱩᱭᱦᱟᱹᱨ ᱫᱟᱲᱮᱭᱟᱜᱼᱟ᱾ ᱞᱮᱠᱤᱱ ᱟᱜᱟᱨ ᱟᱢᱟᱜ ᱩᱭᱦᱟᱹᱨ ᱜᱮ ᱵᱟᱭ ᱛᱟᱦᱮᱱᱟ, ᱮᱱᱠᱷᱟᱱ ᱫᱚ ᱚᱴᱳᱢᱮᱴᱤᱠᱞᱤ ᱟᱢ ᱵᱟᱢ ᱫᱟᱲᱮᱭᱟᱜᱼᱟ᱾ ᱟᱨ ᱵᱮᱥ ᱦᱚᱲ ᱦᱚᱸ ᱵᱟᱠᱚ ᱚᱰᱚᱠᱚᱜᱼᱟ᱾ ᱮᱱᱠᱷᱟᱱ ᱱᱚᱜᱼᱚᱭ ᱡᱮ ᱟᱵᱚ ᱠᱟᱛᱷᱟ ᱵᱚᱱ ᱮᱨᱮᱜᱼᱟ, ᱤᱛᱟᱹ ᱠᱟᱱᱟ ᱱᱚᱣᱟ ᱫᱚ, ᱠᱟᱛᱷᱟ ᱫᱚ ᱵᱟᱝ ᱠᱟᱱᱟ, ᱱᱚᱣᱟ ᱫᱚ ᱤᱛᱟᱹ ᱠᱟᱱᱟ᱾ ᱚᱠᱚᱭᱟᱜ ᱢᱚᱜᱚᱡᱽ ᱨᱮ ᱪᱮ ᱵᱟᱝ ᱚᱠᱚᱭᱟᱜ ᱩᱭᱦᱟᱹᱨ ᱨᱮ ᱪᱚᱝ ᱵᱟᱡᱟᱣ ᱮᱱᱟ, ᱮᱱᱠᱷᱟᱱ ᱚᱱᱟ ᱠᱟᱛᱷᱟ ᱩᱱᱤ ᱴᱷᱮᱱ ᱠᱷᱚᱱ ᱚᱢᱚᱱᱚᱜᱼᱟ᱾ ᱩᱱᱤ ᱚᱱᱟ ᱤᱱᱴᱟᱨᱮᱥᱴᱚᱜᱼᱟ, ᱚᱱᱟ ᱴᱚᱯᱤᱠ ᱨᱮ ᱤᱱᱴᱟᱨᱮᱥᱴᱚᱜᱼᱟ᱾ ᱥᱳᱥᱟᱞᱤᱡᱚᱢ ᱡᱟᱦᱟᱸ ᱴᱚᱯᱤᱠ ᱠᱟᱱᱟ, ᱱᱚᱣᱟ ᱟᱹᱰᱤ ᱤᱢᱯᱚᱨᱴᱮᱱᱴ ᱴᱚᱯᱤᱠ ᱠᱟᱱᱟ᱾ ᱥᱟᱢᱟᱡᱤᱠ ᱡᱟᱦᱟᱸ ᱵᱤᱥᱚᱭ ᱠᱟᱱᱟ, ᱱᱚᱣᱟ ᱟᱹᱰᱤ ᱤᱢᱯᱚᱨᱴᱮᱱᱴ ᱵᱤᱥᱚᱭ ᱠᱟᱱᱟ᱾ ᱛᱮᱦᱮᱧ ᱯᱩᱨᱟᱹ ᱵᱷᱟᱨᱚᱛ ᱵᱚᱨᱥ ᱥᱟᱢᱟᱡᱤᱠ ᱵᱤᱥᱚᱭ ᱛᱮ ᱛᱚᱞ ᱟᱠᱟᱱᱟ, ᱞᱮᱠᱤᱱ ᱥᱟᱢᱟᱡᱤᱠ ᱵᱤᱥᱚᱭ ᱵᱟᱨᱮᱛᱮ ᱦᱚᱲ ᱠᱟᱹᱢᱤ ᱜᱮ ᱵᱟᱠᱚ ᱠᱟᱹᱢᱤ᱾ ᱱᱤᱡᱮᱨ ᱱᱤᱡᱮᱨ ᱥᱚᱢᱟᱡᱟᱜ ᱵᱨᱟᱱᱰ ᱵᱟᱹᱱᱩᱜ ᱠᱚᱣᱟ, ᱱᱤᱡᱮᱨ ᱱᱤᱡᱮᱨ ᱥᱚᱢᱟᱡᱽ ᱞᱟᱹᱜᱤᱫ ᱚᱠᱚᱭᱟᱜ ᱩᱭᱦᱟᱹᱨ ᱵᱟᱹᱱᱩᱜᱼᱟ᱾ ᱡᱟᱦᱟᱸ ᱛᱤᱥ ᱱᱚᱣᱟ ᱩᱭᱦᱟᱹᱨ ᱢᱟᱨᱟᱝ ᱞᱟᱦᱟᱜᱼᱟ, ᱚᱴᱳᱢᱮᱴᱤᱠᱞᱤ ᱟᱵᱚᱨᱮᱱ ᱦᱚᱲ ᱡᱟᱦᱟᱸ ᱵᱮᱠᱣᱟᱨᱰᱱᱮᱥ ᱢᱮᱱᱟᱜᱼᱟ, ᱡᱟᱦᱟᱸ ᱠᱟᱨᱚᱱ ᱛᱮ ᱟᱵᱚ ᱫᱩᱱᱤᱭᱟᱹ ᱠᱷᱚᱱ ᱵᱚᱱ ᱛᱟᱭᱱᱚᱢᱚᱜ ᱠᱟᱱᱟ, ᱯᱟᱞᱮᱫ ᱵᱟᱵᱚᱱ ᱛᱟᱭᱱᱚᱢᱚᱜᱼᱟ᱾ ᱟᱹᱞᱤᱧᱟᱜ ᱱᱚᱣᱟ ᱜᱮ ᱩᱭᱦᱟᱹᱨ ᱠᱟᱱᱟ, ᱱᱚᱣᱟ ᱜᱮ ᱠᱟᱛᱷᱟ ᱯᱟᱥᱱᱟᱣ ᱨᱮᱱᱟᱜ ᱠᱟᱱᱟ ᱠᱤ ᱥᱚᱢᱟᱡᱽ ᱨᱮ ᱚᱱᱠᱟᱱ ᱠᱩᱲᱤ ᱜᱤᱫᱽᱨᱟᱹ, ᱠᱚᱲᱟ ᱜᱤᱫᱽᱨᱟᱹ ᱵᱚᱱ ᱵᱮᱱᱟᱣ ᱠᱚᱣᱟ ᱠᱤ ᱩᱱᱠᱩ ᱵᱟᱠᱤ ᱡᱟᱦᱟᱸ ᱣᱟᱛᱟᱵᱚᱨᱚᱱ ᱨᱮ ᱪᱟᱞᱟᱜ ᱠᱟᱱᱟ, ᱵᱟᱠᱤ ᱡᱟᱦᱟᱸ ᱫᱩᱱᱤᱭᱟᱹ ᱨᱮ ᱪᱟᱞᱟᱜ ᱠᱟᱱᱟ, ᱱᱚᱣᱟ ᱦᱤᱭᱩᱡᱽ ᱫᱩᱱᱤᱭᱟᱹ ᱨᱮ ᱪᱟᱞᱟᱜ ᱠᱟᱱᱟ, ᱚᱱᱟ ᱩᱱᱠᱩ ᱠᱚ ᱴᱷᱤᱠᱟᱹᱭ ᱢᱟ ᱟᱨ ᱩᱱᱠᱩ ᱚᱱᱟ ᱠᱟᱛᱷᱟ ᱱᱚᱰᱮ ᱠᱚ ᱟᱹᱜᱩᱭ ᱢᱟ ᱟᱨ ᱩᱱᱠᱩ ᱚᱱᱟ ᱠᱟᱛᱷᱟ ᱱᱚᱰᱮ ᱠᱚ ᱯᱟᱥᱱᱟᱣ ᱢᱟ᱾ ᱡᱩᱫᱤ ᱟᱵᱚ ᱚᱱᱟ ᱵᱚᱱ ᱜᱟᱱ ᱠᱮᱭᱟ, ᱡᱩᱫᱤ ᱵᱚᱱ ᱜᱟᱱ ᱚᱪᱚ ᱠᱮᱫ ᱠᱚᱣᱟ, ᱟᱵᱚᱨᱮᱱ ᱠᱚᱲᱟ ᱜᱤᱫᱽᱨᱟᱹ ᱠᱚ ᱡᱩᱫᱤ ᱵᱚᱱ ᱟᱹᱭᱩᱨ ᱫᱟᱲᱮᱭᱟᱫ ᱠᱚᱣᱟ᱾ ᱫᱮᱠᱷᱚ, ᱟᱹᱞᱤᱧᱟᱜ ᱥᱤᱫᱷᱟᱹ ᱥᱤᱫᱷᱟᱹ ᱥᱤᱢᱯᱮᱞ ᱯᱞᱟᱱᱤᱝ ᱠᱟᱱᱟ, ᱪᱮ ᱵᱟᱝ ᱟᱹᱞᱤᱧᱟᱜ ᱚᱱᱟ ᱛᱟᱹᱨᱤᱠᱟ ᱨᱮᱱᱟᱜ ᱠᱟᱱᱟ ᱠᱟᱹᱢᱤ᱾ ᱡᱩᱫᱤ ᱟᱹᱞᱤᱧ ᱥᱟᱶ ᱟᱢ ᱠᱟᱹᱢᱤ ᱥᱟᱱᱟᱭᱮᱫ ᱢᱮᱭᱟ, ᱡᱩᱫᱤ ᱥᱚᱢᱟᱡᱽ ᱞᱟᱹᱜᱤᱫ ᱥᱩᱠᱩᱢᱟᱨ ᱥᱟᱶᱛᱮ ᱠᱟᱹᱢᱤ ᱥᱟᱱᱟᱭᱮᱫ ᱢᱮᱭᱟ, ᱪᱮ ᱵᱟᱝ ᱥᱩᱠᱩᱢᱟᱨᱟᱜ ᱡᱟᱦᱟᱸ ᱵᱤᱪᱟᱹᱨ ᱠᱟᱱᱟ, ᱚᱱᱟ ᱵᱤᱪᱟᱹᱨ ᱥᱟᱶᱛᱮ ᱠᱟᱹᱢᱤ ᱥᱟᱱᱟᱭᱮᱫ, ᱢᱮᱱᱠᱷᱟᱱ ᱫᱚ ᱯᱮᱭᱟ ᱡᱤᱱᱤᱥ, ᱟᱢ ᱨᱮ ᱛᱤᱱ ᱡᱤᱱᱤᱥ ᱦᱳᱱᱟ ᱟᱹᱰᱤ ᱡᱟᱹᱨᱩᱨᱤ ᱜᱮᱭᱟ᱾ ᱟᱨ ᱛᱤᱱ ᱡᱤᱱᱤᱥ ᱨᱮ ᱟᱢ ᱵᱟᱨᱭᱟᱢ ᱮᱢᱚᱜ, ᱢᱤᱫᱴᱤᱡ ᱮᱢ ᱮᱢᱚᱜ, ᱪᱮ ᱯᱮᱭᱟ ᱡᱤᱱᱤᱥ ᱮᱢ ᱮᱢᱚᱜ, ᱱᱚᱣᱟ ᱡᱩᱫᱤ ᱟᱢ ᱯᱮᱭᱟ ᱡᱤᱱᱤᱥ ᱨᱮ ᱜᱚᱲᱚᱢ ᱮᱢ ᱠᱮᱭᱟ, ᱮᱱᱠᱷᱟᱱ ᱚᱴᱳᱢᱮᱴᱤᱠᱞᱤ ᱥᱚᱢᱟᱡᱽ ᱨᱮᱱᱟᱜ ᱡᱟᱦᱟᱸ ᱠᱩᱨᱤᱛᱤ ᱢᱮᱱᱟᱜᱼᱟ, ᱦᱤᱡᱩᱜ ᱠᱟᱱ 5-6 ᱥᱟᱞ ᱵᱷᱤᱛᱤᱨ ᱨᱮ ᱚᱱᱟ ᱠᱩᱨᱤᱛᱤ ᱦᱚᱸ ᱪᱟᱵᱟᱜᱼᱟ᱾ ᱟᱨ ᱢᱤᱫᱴᱤᱡ ᱡᱟᱦᱟᱸ ᱠᱚᱢᱤᱭᱩᱱᱤᱠᱮᱥᱚᱱ ᱵᱤᱞᱰᱚᱯᱚᱜᱼᱟ ᱥᱳᱥᱟᱭᱴᱤ ᱨᱮ, ᱚᱱᱟ ᱟᱹᱰᱤ ᱵᱮᱥ ᱠᱚᱢᱤᱭᱩᱱᱤᱠᱮᱥᱚᱱ ᱰᱮᱵᱷᱞᱚᱯᱚᱜᱼᱟ᱾ ᱟᱨ ᱱᱚᱣᱟ ᱵᱟᱧᱪᱟᱣ ᱵᱚᱱᱟᱭ, ᱱᱚᱣᱟ ᱦᱚᱨ ᱰᱟᱦᱟᱨ ᱟᱵᱚ ᱵᱮᱥ ᱰᱟᱦᱟᱨ ᱛᱮ ᱤᱫᱤ ᱵᱚᱱᱟᱭ᱾ ᱟᱨ ᱟᱵᱚᱨᱮᱱ ᱥᱟᱶᱛᱟ ᱨᱮ ᱡᱟᱦᱟᱸ ᱰᱤᱢᱮᱨᱤᱴᱥ ᱢᱮᱱᱟᱜᱼᱟ, ᱱᱚᱣᱟ ᱰᱤᱢᱮᱨᱤᱴᱥ ᱪᱟᱵᱟᱜᱼᱟ, ᱱᱚᱣᱟ ᱰᱤᱢᱮᱨᱤᱴᱥ ᱪᱟᱵᱟᱜᱼᱟ᱾ ᱮᱱᱠᱷᱟᱱ ᱱᱚᱣᱟ ᱪᱟᱵᱟ ᱨᱮ ᱟᱵᱚᱣᱟᱜ ᱪᱮᱫ ᱭᱳᱜᱽᱫᱟᱱ ᱠᱟᱱᱟ? ᱮᱱᱠᱷᱟᱱ ᱚᱱᱟ ᱭᱳᱜᱽᱫᱟᱱ ᱞᱟᱹᱜᱤᱫ ᱜᱮ ᱛᱤᱱ ᱪᱤᱡᱽ ᱦᱳᱱᱟ ᱟᱹᱰᱤ ᱡᱚᱨᱩᱨᱤ᱾ ᱟᱨ ᱟᱹᱞᱤᱧ ᱛᱤᱱ ᱪᱤᱡᱽ ᱤᱫᱤ ᱠᱟᱛᱮ ᱜᱮᱞᱤᱧ ᱪᱟᱞᱟᱜᱼᱟ᱾ ᱯᱟᱦᱞᱟ ᱫᱚ ᱟᱢᱟᱜ ᱢᱟᱱᱥᱤᱠᱛᱟ ᱥᱟᱹᱦᱤ ᱦᱩᱭᱩᱜ ᱫᱚᱨᱠᱟᱨ, ᱟᱨ ᱟᱢ ᱢᱟᱱᱥᱤᱠᱛᱟ ᱨᱩᱯ ᱛᱮ ᱤᱧ ᱥᱟᱶ ᱡᱩᱲᱟᱹᱜ ᱫᱚᱨᱠᱟᱨ᱾ ᱫᱩᱥᱨᱟᱹ ᱦᱩᱭᱩᱜ ᱠᱟᱱᱟ ᱟᱨᱛᱷᱤᱠ᱾ ᱡᱩᱫᱤ ᱢᱟᱱᱥᱤᱠᱛᱟ ᱴᱷᱤᱠ ᱵᱟᱹᱱᱩᱜ ᱟᱹᱱᱤᱡ, ᱞᱮᱠᱤᱱ ᱟᱨᱛᱷᱤᱠ ᱛᱟᱢ ᱴᱷᱤᱠ ᱢᱮᱱᱟᱜᱼᱟ, ᱮᱱᱠᱷᱟᱱ ᱟᱨᱛᱷᱤᱠ ᱨᱩᱯ ᱛᱮᱦᱚᱸ ᱟᱢ ᱡᱩᱲᱟᱹᱣ ᱠᱟᱛᱮ ᱜᱚᱲᱚᱢ ᱮᱢ ᱫᱟᱲᱮᱭᱟᱜᱼᱟ᱾ ᱟᱨ ᱛᱤᱥᱨᱟ ᱦᱩᱭᱩᱜ ᱠᱟᱱᱟ ᱥᱟᱨᱤᱨᱤᱠ᱾ ᱡᱩᱫᱤ ᱟᱢᱟᱜ ᱟᱨᱛᱷᱤᱠ ᱦᱚᱸ ᱵᱟᱹᱱᱩᱜ ᱟᱹᱱᱤᱡ ᱟᱨ ᱢᱟᱱᱥᱤᱠ ᱦᱚᱸ ᱛᱟᱢ ᱵᱟᱹᱱᱩᱜ ᱟᱹᱱᱤᱡ, ᱮᱱᱠᱷᱟᱱ ᱟᱢ ᱥᱟᱨᱤᱨᱤᱠ ᱨᱩᱯ ᱛᱮ ᱡᱩᱲᱟᱹᱣ ᱮᱢ ᱫᱟᱲᱮᱭᱟᱜᱼᱟ᱾ ᱟᱢ ᱤᱧᱤᱧ ᱵᱮᱱᱟᱣ ᱢᱮᱭᱟ, ᱪᱮ ᱵᱟᱠᱷᱟᱱ ᱟᱢ ᱞᱮ ᱵᱮᱱᱟᱣ ᱢᱮᱭᱟ᱾ ᱟᱢᱟᱜ ᱢᱟᱱᱥᱤᱠ ᱵᱟᱹᱱᱩᱜ ᱟᱹᱱᱤᱡ, ᱟᱢᱟᱜ ᱦᱚᱲᱢᱚ ᱛᱚ ᱢᱮᱱᱟᱜᱼᱟ ᱥᱮ? ᱱᱚᱜᱼᱚᱭ ᱱᱩᱱᱟᱹᱜ ᱢᱟᱨᱟᱝ ᱦᱚᱲᱢᱚ ᱢᱮᱱᱟᱜᱼᱟ, ᱱᱚᱣᱟ ᱦᱚᱲᱢᱚ ᱨᱮ ᱱᱩᱱᱟᱹᱜ ᱜᱟᱱ ᱜᱩᱱᱤᱧ ᱮᱢᱟᱦᱟᱢᱟ, ᱩᱱᱟᱹᱜ ᱜᱟᱱ ᱨᱟᱱᱤᱧ ᱮᱢᱟᱦᱟᱢᱟ ᱠᱤ ᱟᱢ ᱚᱱᱟ ᱜᱩᱱ ᱟᱨ ᱨᱟᱱ ᱛᱮ ᱱᱩᱱᱟᱹᱜ ᱜᱮᱭᱟᱱ ᱟᱨ ᱱᱩᱱᱟᱹᱜ ᱥᱮᱭᱟᱱᱮᱢ ᱵᱮᱱᱟᱜᱼᱟ ᱠᱤ ᱟᱢ ᱜᱟᱯᱟ ᱰᱮᱴ ᱨᱮ ᱟᱢ ᱟᱨᱚ ᱦᱚᱲᱮᱢ ᱵᱮᱱᱟᱣ ᱠᱚᱣᱟ᱾ ᱟᱢ ᱟᱨᱚ ᱦᱚᱲᱟᱜ ᱢᱟᱱᱥᱤᱠᱛᱟᱢ ᱰᱮᱵᱷᱞᱚᱯᱟ, ᱟᱢ ᱥᱟᱢᱟᱡᱤᱠ ᱵᱤᱪᱟᱨᱮᱢ ᱰᱮᱵᱷᱞᱚᱯ ᱫᱟᱲᱮᱭᱟᱜᱼᱟ, ᱦᱚᱲᱟᱜ ᱟᱨᱛᱷᱤᱠ ᱥᱟᱯᱳᱨᱴ ᱮᱢ ᱜᱚᱲᱚ ᱫᱟᱲᱮᱭᱟᱠᱚᱣᱟ ᱦᱚᱲ᱾ ᱮᱱᱠᱷᱟᱱ ᱥᱟᱨᱤᱨᱤᱠ, ᱢᱟᱱᱥᱤᱠ ᱟᱨ ᱟᱨᱛᱷᱤᱠ, ᱱᱚᱣᱟ ᱯᱮᱭᱟ ᱡᱤᱱᱤᱥ ᱨᱮ ᱟᱵᱚ ᱵᱚᱱ ᱠᱟᱹᱢᱤ ᱠᱟᱱᱟ, ᱪᱮ ᱵᱟᱝ ᱯᱮᱭᱟ ᱡᱤᱱᱤᱥ ᱨᱮ ᱟᱵᱚ ᱜᱚᱲᱚ ᱵᱚᱱ ᱠᱷᱚᱡᱚᱜ ᱠᱟᱱᱟ᱾ ᱟᱢᱟᱜ ᱴᱷᱮᱱ ᱪᱮᱫ ᱦᱚᱸ ᱵᱟᱹᱱᱩᱜ ᱟᱹᱱᱤᱡ, ᱦᱚᱲᱢᱚ ᱢᱮᱱᱟᱜ, ᱮᱱᱠᱷᱟᱱ ᱥᱟᱨᱤᱨᱤᱠ ᱨᱩᱯ ᱛᱮ ᱟᱢ ᱜᱚᱲᱚ ᱮᱢᱚᱜ ᱢᱮ᱾ ᱟᱞᱮ ᱫᱤᱥᱟ ᱱᱤᱨᱫᱮᱥ ᱞᱮ ᱞᱟᱹᱭᱟᱢᱟ, ᱟᱢ ᱜᱟᱭᱤᱰ ᱢᱮᱭᱟᱞᱮ᱾ ᱟᱨ ᱡᱩᱫᱤ ᱟᱢᱟᱜ ᱥᱟᱨᱤᱨᱤᱠ ᱫᱟᱲᱮ ᱵᱟᱹᱱᱩᱜ, ᱤᱧ ᱟᱹᱰᱤ ᱡᱤᱞᱤᱧ ᱨᱮ ᱢᱤᱱᱟᱹᱧᱟ, ᱵᱟᱝᱞᱟᱫᱮᱥ, ᱱᱮᱯᱟᱞ, ᱵᱷᱩᱴᱟᱱ, ᱡᱟᱦᱟᱸ ᱨᱮᱜᱮ ᱢᱤᱱᱟᱹᱧᱟ, ᱫᱩᱵᱟᱭ ᱨᱮ ᱢᱤᱱᱟᱹᱧᱟ, ᱯᱷᱨᱟᱱᱥ ᱨᱮ ᱢᱤᱱᱟᱹᱧᱟ, ᱡᱟᱨᱢᱟᱱᱤ ᱨᱮ ᱢᱤᱱᱟᱹᱧᱟ, ᱮᱱᱠᱷᱟᱱ ᱟᱢ ᱫᱚ ᱪᱤᱠᱟᱹᱭᱮᱱᱟ? ᱟᱢ ᱫᱚ ᱟᱨᱛᱷᱤᱠ ᱨᱩᱯ ᱛᱮ ᱜᱚᱲᱚ ᱮᱢᱚᱜ ᱢᱮ᱾ ᱥᱚᱢᱟᱡᱽ ᱨᱮ ᱟᱨᱚ ᱟᱹᱰᱤ ᱰᱷᱮᱨ ᱠᱚᱲᱟ ᱜᱤᱫᱽᱨᱟᱹ ᱠᱚ ᱠᱟᱹᱢᱤ ᱠᱟᱱᱟ, ᱡᱟᱦᱟᱸᱭ ᱟᱨᱛᱷᱤᱠ ᱥᱟᱯᱳᱨᱴ ᱵᱟᱹᱱᱩᱜ ᱟᱹᱱᱤᱡ, ᱩᱱᱠᱩ ᱜᱚᱲᱚ ᱟᱢ ᱟᱨᱛᱷᱤᱠ ᱨᱩᱯ ᱛᱮ ᱮᱢᱟ ᱠᱚᱢᱮ᱾ ᱟᱢᱟᱜ ᱟᱹᱛᱩ ᱨᱤᱱ ᱜᱮ ᱮᱢᱟ ᱠᱚᱢᱮ, ᱤᱧ ᱫᱚ ᱵᱟᱹᱧ ᱢᱮᱱᱟ ᱤᱧ ᱤᱢᱟᱹᱧ ᱢᱮ, ᱟᱢᱟᱜ ᱟᱹᱛᱩ ᱨᱤᱱ ᱜᱮ ᱮᱢᱟ ᱠᱚᱢᱮ᱾ ᱟᱢ ᱡᱩᱫᱤ ᱩᱱᱠᱩ ᱟᱨᱛᱷᱤᱠ ᱜᱚᱲᱚᱢ ᱮᱢᱟᱦᱟᱫ ᱠᱚᱣᱟ, ᱚᱴᱳᱢᱮᱴᱤᱠ ᱩᱱᱠᱩ ᱥᱟᱨᱤᱨᱤᱠ ᱟᱨ ᱢᱟᱱᱥᱤᱠ ᱠᱚ ᱰᱮᱵᱷᱞᱚᱯᱟ᱾ ᱟᱨ ᱡᱩᱫᱤ ᱟᱢᱮᱢ ᱢᱮᱱᱟ, "ᱤᱧ ᱴᱷᱮᱱ ᱯᱩᱭᱥᱟᱹ ᱦᱚᱸ ᱵᱟᱹᱱᱩᱜ ᱟᱹᱱᱤᱡ ᱟᱨ ᱤᱧ ᱦᱚᱲᱢᱚ ᱛᱮᱦᱚᱸ ᱜᱚᱲᱚ ᱵᱟᱹᱧ ᱮᱢᱟ ᱫᱟᱲᱮᱭᱟᱯᱮᱭᱟ", ᱮᱱᱠᱷᱟᱱ ᱵᱩᱫᱷᱤ ᱛᱮ ᱜᱚᱲᱚ ᱮᱢᱟ ᱞᱮᱢᱮ ᱵᱷᱟᱹᱭ᱾ ᱟᱢ ᱵᱩᱫᱷᱤ ᱛᱮ ᱟᱞᱮ ᱜᱚᱲᱚ ᱮᱢᱟ ᱞᱮᱢᱮ, ᱵᱩᱫᱷᱤ ᱛᱮ ᱟᱢ ᱟᱹᱭᱩᱨ ᱞᱮᱢᱮ, ᱵᱩᱫᱷᱤ ᱫᱤᱥᱟᱹ ᱟᱢ ᱟᱞᱮ ᱯᱟᱥᱱᱟᱣ ᱟᱞᱮ ᱢᱮ, ᱦᱟᱹᱴᱤᱧ ᱟᱞᱮ ᱢᱮ᱾ ᱟᱢᱟᱜ ᱵᱩᱫᱷᱤ, ᱟᱢᱟᱜ ᱡᱟᱦᱟᱸ ᱤᱛᱟᱹ ᱢᱮᱱᱟᱜᱼᱟ, ᱚᱱᱟ ᱟᱞᱮ ᱮᱨ ᱟᱞᱮ ᱢᱮ, ᱟᱞᱮ ᱚᱱᱟ ᱞᱮ ᱚᱢᱚᱱ ᱦᱚᱪᱚ ᱞᱮᱢᱮ, ᱟᱞᱮ ᱴᱷᱮᱱ ᱚᱱᱟ ᱚᱢᱚᱱ ᱦᱚᱪᱚ ᱢᱮ᱾ ᱚᱴᱳᱢᱮᱴᱤᱠᱞᱤ ᱥᱚᱢᱟᱡᱽ ᱨᱮ ᱡᱟᱦᱟᱸ ᱠᱩᱨᱤᱛᱤ ᱢᱮᱱᱟᱜᱼᱟ, ᱦᱤᱡᱩᱜ ᱠᱟᱱ ᱫᱤᱱ ᱡᱟᱦᱟᱸ ᱜᱮ ᱢᱤᱥᱟᱱᱰᱟᱨᱥᱴᱮᱱᱰᱤᱝ ᱥᱳᱥᱟᱭᱴᱤ ᱨᱮ ᱦᱤᱡᱩᱜ ᱠᱟᱱᱟ, ᱪᱮ ᱵᱟᱝ ᱡᱟᱦᱟᱸ ᱨᱮ ᱟᱪᱟᱨ ᱵᱤᱪᱟᱹᱨ ᱦᱚᱸ ᱠᱤᱪᱷᱩ ᱜᱟᱱ ᱜᱟᱹᱞᱛᱤ ᱦᱩᱭᱩᱜ ᱠᱟᱱᱟ, ᱱᱚᱣᱟ ᱠᱚᱦᱚᱸ ᱥᱩᱫᱷᱟᱹᱨᱚᱜᱼᱟ᱾ ᱡᱟᱵ ᱚᱱᱟ ᱵᱮᱥ ᱵᱤᱪᱟᱹᱨ ᱫᱷᱟᱨᱟᱱ ᱦᱚᱲ ᱠᱚ ᱛᱟᱦᱮᱱᱟ, ᱵᱮᱥ ᱱᱟᱯᱟᱭ ᱩᱭᱦᱟᱹᱨᱟᱱ ᱦᱚᱲ ᱠᱚ ᱛᱟᱦᱮᱱᱟ, ᱚᱴᱳᱢᱮᱴᱤᱠᱞᱤ ᱥᱚᱢᱟᱡᱽ ᱥᱟᱶᱛᱟ ᱱᱟᱯᱟᱭᱚᱜᱼᱟ, ᱵᱮᱥᱚᱜᱼᱟ᱾ ᱦᱮᱸ, ᱟᱞᱚ ᱵᱚᱱ ᱦᱤᱲᱤᱧ ᱢᱟ, ᱡᱟᱦᱟᱸᱭ ᱠᱚ ᱱᱤᱛᱚᱜ ᱦᱟᱹᱵᱤᱡ ᱟᱹᱞᱤᱧᱟᱜ ᱣᱮᱵᱥᱟᱭᱤᱴ ᱨᱮ ᱪᱟᱞᱟᱣ ᱠᱟᱛᱮ ᱟᱹᱣᱨᱤ ᱵᱚᱱ ᱨᱮᱡᱤᱥᱴᱨᱮᱥᱚᱱᱟ, ᱪᱟᱞᱟᱣ ᱠᱟᱛᱮ ᱵᱚᱱ ᱨᱮᱡᱤᱥᱴᱨᱮᱥᱚᱱ ᱠᱟᱜ ᱢᱟ, www.adimdigital.in᱾ ᱱᱚᱣᱟ ᱣᱮᱵᱥᱟᱭᱤᱴ ᱫᱚ ᱳᱯᱮᱱ ᱜᱮᱭᱟ, ᱱᱚᱣᱟ ᱫᱚ ᱡᱮᱛᱮ ᱦᱚᱲ ᱞᱟᱹᱜᱤᱫ ᱜᱮᱞᱤᱧ ᱵᱮᱱᱟᱣ ᱟᱠᱟᱫᱟ᱾ ᱚᱱᱟ ᱠᱷᱟᱹᱛᱤᱨ ᱞᱤᱧ ᱵᱮᱱᱟᱣ ᱟᱠᱟᱫᱟ, ᱛᱟᱠᱤ ᱟᱹᱞᱤᱧ ᱦᱚᱲ ᱥᱟᱶ ᱡᱳᱜᱟᱡᱳᱜᱽ ᱨᱮᱞᱤᱧ ᱛᱟᱦᱮᱱ ᱢᱟ᱾ ᱱᱚᱣᱟ ᱴᱮᱠᱱᱤᱠᱟᱞ, ᱱᱚᱣᱟ ᱰᱤᱡᱤᱴᱟᱞ ᱫᱩᱱᱤᱭᱟᱹ ᱨᱮ ᱦᱚᱲ ᱥᱟᱶ ᱡᱳᱜᱟᱡᱳᱜᱽ ᱨᱮᱱᱟᱜ ᱢᱤᱫᱴᱤᱡ ᱢᱟᱫᱷᱭᱚᱢ ᱛᱟᱦᱮᱸ ᱫᱚᱨᱠᱟᱨ ᱠᱟᱱᱟ᱾ ᱦᱚᱲ ᱟᱹᱵᱤᱱ ᱦᱟᱨ ᱡᱟᱭᱜᱟ ᱵᱟᱭ ᱧᱟᱢ ᱫᱟᱲᱮᱭᱟᱵᱤᱱᱟ, ᱟᱹᱵᱤᱱ ᱥᱟᱶ ᱟᱹᱰᱤ ᱰᱷᱮᱨ ᱡᱤᱱᱤᱥ ᱜᱟᱞᱢᱟᱨᱟᱣ ᱞᱟᱹᱜᱤᱫ ᱩᱱᱤ ᱴᱷᱮᱱ ᱥᱚᱢᱚᱭ ᱵᱟᱹᱱᱩᱜᱼᱟ᱾ ᱢᱮᱱᱠᱷᱟᱱ ᱩᱱᱤ ᱚᱱᱠᱟᱱᱟᱜ ᱵᱮᱵᱚᱥᱛᱷᱟᱭ ᱞᱟᱜᱟᱣ ᱟᱠᱟᱫᱼᱟ, ᱟᱯᱮ ᱚᱸᱰᱮ ᱪᱮᱴ ᱢᱮᱥᱮᱡᱽ ᱢᱮᱱᱟᱜᱼᱟ, ᱟᱯᱮ ᱡᱟᱦᱟᱸ ᱜᱮ ᱠᱩᱠᱞᱤ ᱨᱮᱱᱟᱜ ᱢᱮᱱᱟᱜᱼᱟ, ᱨᱚᱲ ᱨᱮᱱᱟᱜ ᱢᱮᱱᱟᱜᱼᱟ, ᱜᱟᱞᱢᱟᱨᱟᱣ ᱨᱮᱱᱟᱜ, ᱚᱸᱰᱮ ᱚᱯᱥᱮᱱ ᱢᱮᱱᱟᱜᱼᱟ᱾ ᱟᱯᱮ ᱚᱱᱟ ᱣᱮᱵᱥᱟᱭᱤᱴ ᱮᱯ ᱦᱚᱸᱯᱮ ᱵᱮᱱᱟᱣ ᱫᱟᱲᱮᱭᱟᱜᱼᱟ᱾ ᱟᱯᱮ ᱚᱱᱟ ᱜᱩᱜᱚᱞ ᱨᱮ ᱠᱷᱩᱞᱟᱹᱣ ᱯᱮ, ᱤᱥᱠᱮ ᱵᱟᱫ ᱚᱴᱳᱢᱮᱴᱤᱠᱞᱤ ᱟᱡ ᱛᱮ ᱮᱯ ᱨᱮ ᱠᱚᱱᱵᱷᱟᱨᱴᱚᱜᱼᱟ, ᱟᱯᱮᱭᱟᱜ ᱟᱭᱠᱚᱱ ᱨᱮ ᱦᱤᱡᱩᱜᱼᱟ, ᱟᱯᱮ ᱚᱱᱟ ᱟᱭᱠᱚᱱ ᱨᱮ ᱥᱮᱵᱷ ᱠᱟᱛᱮ ᱯᱮ ᱫᱚᱦᱚ ᱫᱟᱲᱮᱭᱟᱜᱼᱟ, adimdigital.in᱾ ᱟᱨ ᱚᱱᱟᱨᱮ ᱟᱯᱮ ᱠᱟᱛᱷᱟ ᱯᱮ ᱨᱚᱲ ᱫᱟᱲᱮᱭᱟᱜᱼᱟ, ᱟᱯᱮ ᱯᱮ ᱞᱟᱹᱭ ᱫᱟᱲᱮᱭᱟᱜᱼᱟ, ᱟᱯᱮ ᱡᱟᱦᱟᱸ ᱫᱤᱥᱚᱢ ᱨᱤᱱᱤᱡ ᱠᱟᱱ ᱜᱮᱯᱮ, ᱚᱱᱟ ᱥᱮ ᱠᱳᱱᱳ ᱢᱚᱛᱚ ᱡᱩᱫᱤ ᱥᱟᱱᱛᱟᱲ ᱠᱟᱱᱟ ᱵᱚᱱ, ᱮᱱᱠᱷᱟᱱ ᱟᱹᱞᱤᱧ ᱟᱥᱟᱭᱟᱞᱤᱧ ᱠᱷᱮᱨᱣᱟᱲ ᱦᱚᱯᱚᱱ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱮᱱᱠᱷᱟᱱ ᱚᱱᱟᱨᱮ ᱟᱵᱚ ᱨᱮᱡᱤᱥᱴᱨᱮᱥᱚᱱ ᱠᱟᱜ ᱢᱟ, ᱛᱟᱠᱤ ᱟᱯᱮ ᱥᱟᱶ ᱢᱤᱫᱴᱤᱡ ᱥᱚᱢᱯᱚᱨᱠ, ᱢᱤᱫᱴᱤᱡ ᱡᱳᱜᱟᱡᱳᱜᱽ ᱞᱟᱹᱜᱤᱫ᱾ ᱡᱩᱫᱤ ᱜᱟᱯᱟ ᱦᱟᱸᱜ ᱫᱤᱱ ᱢᱟᱱ ᱞᱤᱭᱟ ᱟᱹᱞᱤᱧ ᱩᱲᱤᱥᱥᱟ ᱞᱤᱧ ᱪᱟᱞᱟᱜᱼᱟ, ᱩᱲᱤᱥᱥᱟ ᱨᱮ ᱠᱮᱣᱡᱷᱚᱨ ᱞᱤᱧ ᱪᱟᱞᱟᱜ ᱠᱷᱟᱱ, ᱠᱮᱣᱡᱷᱚᱨ ᱨᱤᱱ ᱦᱚᱲ ᱟᱹᱞᱤᱧᱟᱜ ᱥᱚᱢᱯᱚᱨᱠ ᱨᱮ ᱡᱟᱦᱟᱸ ᱛᱤᱱᱟᱹᱜ ᱢᱮᱱᱟᱜ ᱠᱚᱣᱟ, ᱟᱹᱞᱤᱧ ᱩᱱᱠᱩ ᱞᱤᱧ ᱢᱮᱥᱮᱡᱽ ᱫᱟᱲᱮᱭᱟᱠᱚᱣᱟ, "ᱢᱟ ᱵᱷᱟᱹᱭ, ᱤᱧ ᱠᱮᱣᱡᱷᱚᱨ ᱤᱧ ᱦᱮᱡ ᱟᱠᱟᱱᱟ, ᱢᱟ ᱵᱷᱟᱹᱭ, ᱤᱧ ᱢᱚᱭᱩᱨᱵᱷᱚᱸᱡᱽ ᱤᱧ ᱦᱮᱡ ᱟᱠᱟᱱᱟ, ᱢᱟ ᱵᱷᱟᱹᱭ, ᱤᱧ ᱡᱟᱢᱛᱟᱲᱟᱧ ᱦᱮᱡ ᱟᱠᱟᱱᱟ, ᱢᱟ ᱵᱷᱟᱹᱭ, ᱤᱧ ᱫᱷᱟᱱᱵᱟᱫᱽ ᱤᱧ ᱦᱮᱡ ᱟᱠᱟᱱᱟ, ᱢᱟ ᱵᱷᱟᱹᱭ, ᱤᱧ ᱜᱤᱨᱤᱰᱤᱧ ᱦᱮᱡ ᱟᱠᱟᱱᱟ, ᱪᱮ ᱢᱟ ᱵᱷᱟᱹᱭ, ᱤᱧ ᱵᱮᱝᱜᱚᱞ ᱨᱤᱧ ᱪᱟᱞᱟᱣ ᱟᱠᱟᱱᱟ, ᱯᱟᱸᱥᱠᱩᱲᱟᱧ ᱪᱟᱞᱟᱣ ᱟᱠᱟᱱᱟ, ᱵᱚᱨᱫᱷᱚᱢᱟᱱ ᱤᱧ ᱪᱟᱞᱟᱣ ᱟᱠᱟᱱᱟ, ᱡᱷᱟᱲᱜᱨᱟᱢ ᱤᱧ ᱪᱟᱞᱟᱣ ᱟᱠᱟᱱᱟ", ᱮᱱᱠᱷᱟᱱ ᱥᱚᱢᱯᱚᱨᱠ ᱛᱟᱦᱮᱱᱟ᱾ ᱚᱱᱠᱟᱜᱮ ᱵᱤᱦᱟᱨ ᱡᱩᱫᱤᱧ ᱪᱟᱞᱟᱣ ᱮᱱᱟ, ᱢᱟᱱᱮ ᱵᱷᱟᱜᱚᱞᱯᱩᱨ, ᱯᱩᱨᱱᱤᱭᱟ, ᱠᱟᱴᱤᱦᱟᱨ, ᱡᱟᱢᱩᱭ, ᱵᱟᱸᱠᱟ, ᱜᱟᱭᱟ, ᱱᱚᱣᱟ ᱠᱚ ᱜᱚᱴᱟᱧ ᱡᱟᱦᱟᱸ ᱨᱤᱧ ᱪᱟᱞᱟᱜᱼᱟ, ᱮᱱᱠᱷᱟᱱ ᱱᱚᱣᱟᱧ ᱠᱷᱚᱵᱚᱨ ᱫᱟᱲᱮᱭᱟᱯᱮᱭᱟ ᱢᱟᱲᱟᱝ ᱨᱮ, ᱟᱨ ᱟᱵᱚ ᱵᱚᱱ ᱡᱳᱜᱟᱡᱳᱜᱽ ᱫᱟᱲᱮᱭᱟᱜᱼᱟ᱾ ᱟᱯᱮ ᱥᱟᱶ ᱫᱩᱲᱩᱵ ᱠᱟᱛᱮ ᱟᱪᱟᱨ ᱵᱤᱪᱟᱹᱨ ᱵᱚᱱ ᱫᱟᱲᱮᱭᱟᱜᱼᱟ᱾ ᱚᱠᱛᱚ ᱟᱯᱮ ᱦᱚᱸ ᱡᱩᱫᱤ ᱢᱟᱲᱟᱝ ᱨᱮ ᱚᱱᱟ ᱥᱚᱢᱯᱚᱨᱠ ᱛᱟᱦᱮᱱᱟ, ᱡᱳᱜᱟᱡᱳᱜᱽ ᱛᱟᱦᱮᱱᱟ, ᱮᱱᱠᱷᱟᱱ ᱟᱯᱮ ᱦᱚᱸ ᱱᱚᱰᱮ ᱯᱮ ᱦᱤᱡᱩᱜ ᱠᱷᱟᱱ, "ᱮ ᱥᱩᱠᱩᱢᱟᱨ ᱵᱚᱭᱦᱟ, ᱟᱞᱮ ᱚᱱᱛᱮ ᱞᱮ ᱟᱯᱮ ᱥᱮᱫ ᱞᱮ ᱦᱤᱡᱩᱜ ᱠᱟᱱᱟ, ᱟᱫᱚ ᱢᱟᱥᱮ ᱟᱹᱵᱤᱱ ᱥᱚᱢᱚᱭ ᱢᱮᱱᱟᱜᱼᱟ ᱥᱮ ᱵᱟᱝ?" ᱟᱵᱚ ᱱᱚᱣᱟ ᱵᱚᱱ ᱜᱟᱞᱢᱟᱨᱟᱣ ᱫᱟᱲᱮᱭᱟᱜᱼᱟ᱾ ᱴᱮᱠᱱᱤᱠᱟᱞ ᱪᱮ ᱵᱟᱝ ᱴᱮᱠᱱᱳᱞᱚᱡᱤᱭᱟᱜ ᱩᱯᱭᱳᱜᱽ ᱟᱵᱚ ᱪᱮᱛᱟᱱ ᱨᱮ ᱠᱟᱛᱷᱟ ᱠᱟᱱᱟ᱾ ᱟᱵᱚ ᱚᱱᱟ ᱛᱤᱱᱟᱹᱜ ᱵᱚᱱ ᱩᱯᱭᱳᱜᱮᱜᱼᱟ, ᱚᱠᱟ ᱞᱮᱠᱟᱛᱮ ᱚᱱᱟ ᱵᱚᱱ ᱩᱯᱭᱳᱜᱮᱜᱼᱟ, ᱚᱱᱟ ᱟᱵᱚ ᱪᱮᱛᱟᱱ ᱨᱮ ᱰᱤᱯᱮᱱᱰ ᱟᱭ᱾ ᱟᱵᱚ ᱡᱩᱫᱤ ᱚᱱᱟ ᱵᱮᱥ ᱱᱟᱯᱟᱭ ᱛᱮ ᱵᱮᱥ ᱡᱤᱱᱤᱥ ᱞᱟᱹᱜᱤᱫ ᱵᱚᱱ ᱩᱭᱦᱟᱹᱨᱟ, ᱮᱱᱠᱷᱟᱱ ᱴᱮᱠᱱᱤᱠ ᱪᱮ ᱴᱮᱠᱱᱳᱞᱚᱡᱤ ᱫᱚ ᱟᱵᱚᱣᱟᱜ ᱵᱷᱟᱹᱞᱟᱹᱭ ᱞᱟᱹᱜᱤᱫ ᱠᱟᱱ ᱜᱮᱭᱟ, ᱵᱮᱥ ᱞᱟᱹᱜᱤᱫ ᱠᱟᱱ ᱜᱮᱭᱟ᱾ ᱦᱤᱭᱩᱢᱟᱱᱟᱜ ᱱᱤᱰ ᱪᱮ ᱦᱤᱭᱩᱢᱟᱱᱟᱜ ᱡᱟᱦᱟᱸ ᱟᱵᱚᱥᱭᱚᱠᱛᱟ ᱠᱟᱱᱟ, ᱚᱱᱟ ᱢᱟᱫᱷᱭᱚᱢ ᱛᱮᱠᱚ ᱯᱩᱨᱟᱹᱣᱟ᱾ ᱞᱮᱠᱤᱱ ᱚᱱᱟ ᱨᱮ ᱟᱞᱚᱵᱤᱱ ᱜᱨᱟᱥᱤᱛᱚᱜᱼᱟ᱾ ᱡᱩᱫᱤ ᱚᱱᱟ ᱨᱮᱵᱤᱱ ᱜᱨᱟᱥᱤᱛ ᱮᱱᱟ, ᱮᱱᱠᱷᱟᱱ ᱪᱟᱵᱟᱭᱮᱱᱟ᱾ ᱪᱚᱞᱚ, ᱟᱫᱚ ᱟᱹᱰᱤ ᱟᱹᱰᱤ ᱥᱟᱨᱦᱟᱣ, ᱛᱮᱦᱮᱧ ᱱᱩᱱᱟᱹᱜ ᱥᱚᱢᱚᱭ ᱵᱚᱱ ᱮᱢ ᱠᱮᱜᱼᱟ, ᱱᱚᱜᱼᱚᱭ ᱵᱚᱱ ᱪᱮᱫ ᱮᱱᱟ, ᱱᱚᱜᱼᱚᱭ ᱠᱟᱛᱷᱟ ᱠᱚ ᱢᱟ ᱡᱩᱫᱤ ᱵᱮᱥ ᱵᱚᱱ ᱵᱩᱡᱷᱟᱹᱣ ᱮᱱᱠᱷᱟᱱ ᱫᱚ ᱥᱮᱭᱟᱨ ᱢᱟ, ᱟᱨᱚ ᱦᱚᱲ ᱴᱷᱮᱱ ᱯᱟᱥᱱᱟᱣ ᱢᱟ, ᱟᱨᱚ ᱦᱚᱲ ᱠᱚ ᱞᱟᱹᱭ ᱟᱠᱚ ᱢᱟ᱾ ᱟᱨ ᱡᱟᱦᱟᱸᱭ ᱠᱚ ᱥᱚᱢᱯᱚᱨᱠ ᱨᱮᱱᱟᱜ ᱢᱮᱱᱟᱜ, ᱟᱹᱞᱤᱧᱟᱜ ᱡᱟᱦᱟᱸ ᱣᱟᱴᱥᱮᱯ ᱱᱚᱢᱵᱚᱨ ᱢᱮᱱᱟᱜᱼᱟ, 9031092112, ᱚᱱᱟ ᱥᱟᱶᱛᱮ ᱟᱹᱞᱤᱧᱟᱜ ᱡᱟᱦᱟᱸ www.adimdigital.in website, ᱚᱱᱟ ᱨᱮᱦᱚᱸ ᱵᱚᱱ ᱪᱟᱞᱟᱣ ᱫᱟᱲᱮᱭᱟᱜᱼᱟ᱾ ᱤᱢᱮᱞ ᱟᱭᱰᱤ ᱟᱹᱞᱤᱧᱟᱜ sorensukumar551@gmail.com, ᱚᱱᱟ ᱨᱮᱦᱚᱸ ᱵᱚᱱ ᱪᱟᱞᱟᱜᱼᱟ᱾ ᱯᱷᱮᱥᱵᱩᱠ ᱟᱭᱰᱤ ᱪᱮ ᱤᱭᱩᱴᱤᱭᱩᱵ ᱟᱭᱰᱤ, ᱮᱢᱟᱱ ᱛᱮᱢᱟᱱ ᱡᱮᱛᱮᱱᱟᱜ ᱡᱤᱱᱤᱥ ᱢᱮᱱᱟᱜᱼᱟ, ᱟᱵᱚ ᱱᱚᱣᱟ ᱠᱚᱵᱚᱱ ᱧᱮᱞ ᱫᱟᱲᱮᱭᱟᱜᱼᱟ ᱟᱨ ᱱᱚᱣᱟ ᱠᱚᱵᱚᱱ ᱪᱮᱫ ᱫᱟᱲᱮᱭᱟᱜᱼᱟ᱾ ᱟᱨ ᱜᱤᱫᱽᱨᱟᱹ ᱠᱚ ᱟᱨᱦᱚᱸ ᱵᱚᱱ ᱪᱮᱫ ᱠᱚᱣᱟ, ᱥᱟᱶᱛᱟ ᱥᱚᱢᱟᱡᱽ ᱤᱫᱤ ᱠᱟᱛᱮ ᱵᱮᱥ ᱦᱚᱨ ᱰᱟᱦᱟᱨ ᱵᱚᱱ ᱞᱟᱹᱭ ᱟᱠᱚᱣᱟ, ᱵᱮᱥ ᱦᱚᱨ ᱰᱟᱦᱟᱨ ᱨᱮᱵᱚᱱ ᱤᱫᱤ ᱠᱚᱣᱟ᱾ ᱟᱨ ᱢᱤᱫ ᱫᱤᱱ ᱠᱟᱱ ᱫᱤᱱ ᱟᱵᱚᱣᱟᱜ ᱥᱚᱢᱟᱡᱽ ᱥᱟᱶᱛᱟ ᱡᱟᱦᱟᱸ ᱵᱮᱠᱣᱟᱨᱰᱱᱮᱥ ᱨᱮ ᱦᱤᱡᱩᱜ ᱠᱟᱱᱟ, ᱡᱮ ᱵᱟᱵᱚᱱ ᱯᱷᱚᱨᱣᱟᱨᱰ ᱥᱮᱫ ᱵᱟᱵᱚᱱ ᱤᱫᱤ ᱫᱟᱲᱮᱭᱟᱜ ᱠᱟᱱᱟ, ᱟᱹᱰᱤ ᱦᱚᱲᱟᱜ ᱩᱭᱦᱟᱹᱨ ᱠᱟᱱᱟ, ᱠᱷᱟᱱ ᱱᱚᱣᱟ ᱡᱤᱱᱤᱥ ᱠᱚᱵᱚᱱ ᱩᱭᱦᱟᱹᱨ ᱫᱟᱲᱮᱭᱟᱜᱼᱟ᱾ ᱱᱤᱡᱮ ᱨᱮ ᱠᱚᱱᱯᱷᱤᱰᱮᱱᱥ ᱫᱚᱦᱚᱭ ᱯᱮ ᱛᱟᱵᱚᱱ, ᱟᱯᱮ ᱫᱚ ᱤᱛᱟᱹ ᱠᱟᱱᱟ ᱯᱮ ᱥᱚᱢᱟᱡᱽ ᱨᱤᱱ, ᱟᱨ ᱤᱛᱟᱹ ᱫᱚ ᱚᱢᱚᱱᱚᱜᱼᱟ᱾ ᱮᱱᱠᱷᱟᱱ ᱟᱯᱮᱭᱟᱜ ᱡᱟᱦᱟᱸ ᱜᱮ ᱵᱤᱪᱟᱹᱨ ᱯᱮ ᱮᱢᱟ, ᱱᱚᱣᱟ ᱫᱚ ᱛᱮᱦᱮᱧ ᱵᱟᱝ ᱜᱟᱯᱟ ᱚᱱᱟ ᱚᱢᱚᱱᱚᱜᱼᱟ᱾ ᱚᱱᱠᱟᱱ ᱦᱚᱲ ᱟᱯᱮ ᱨᱮᱱ ᱟᱹᱭᱩᱨ ᱠᱚᱠᱚ ᱦᱤᱡᱩᱜᱼᱟ, ᱚᱱᱠᱟᱱ ᱦᱚᱲ ᱫᱤᱥᱟᱹ ᱠᱚᱠᱚ ᱦᱤᱡᱩᱜᱼᱟ, ᱚᱱᱠᱟᱱ ᱠᱷᱚᱱ ᱵᱟᱥ ᱥᱟᱦᱤ ᱞᱤᱰᱟᱨᱥᱤᱯ ᱞᱟᱹᱜᱤᱫ ᱥᱟᱦᱤ ᱜᱟᱭᱤᱰ ᱦᱳᱱᱟ ᱪᱟᱦᱤᱭᱮ, ᱜᱩᱰ ᱮᱰᱵᱷᱟᱭᱤᱥ ᱦᱳᱱᱟ ᱪᱟᱦᱤᱭᱮ᱾ ᱥᱟᱦᱤ ᱡᱤᱱᱤᱥ ᱡᱩᱫᱤ ᱵᱚᱱ ᱠᱚᱨᱟᱣ ᱠᱮᱭᱟ, ᱰᱮᱯᱷᱤᱱᱮᱴᱞᱤ ᱟᱵᱚ ᱪᱮᱛᱟᱱ ᱨᱮ ᱢᱚᱱᱳᱵᱚᱞ ᱨᱮᱱᱟᱜ ᱡᱟᱦᱟᱸ ᱠᱟᱹᱢᱤ ᱢᱮᱱᱟᱜᱼᱟ, ᱡᱟᱦᱟᱸ ᱵᱮᱪᱟᱨᱤᱠ ᱨᱩᱯ ᱛᱮ ᱠᱟᱹᱢᱤ ᱢᱮᱱᱟᱜᱼᱟ, ᱱᱚᱣᱟ ᱠᱚ ᱯᱷᱩᱞᱯᱷᱤᱞᱚᱜᱼᱟ᱾ ᱮᱱᱠᱷᱟᱱ ᱜᱮ ᱟᱵᱚᱣᱟᱜ ᱠᱚᱱᱯᱷᱤᱰᱮᱱᱥ ᱦᱤᱡᱩᱜᱼᱟ, ᱚᱱᱟ ᱨᱮ ᱯᱟᱹᱛᱭᱟᱹᱣ ᱦᱤᱡᱩᱜᱼᱟ ᱟᱨ ᱚᱱᱟ ᱟᱵᱚ ᱵᱚᱱ ᱠᱟᱹᱢᱤ ᱫᱟᱲᱮᱭᱟᱜᱼᱟ᱾ ᱟᱨ ᱡᱩᱫᱤ ᱟᱵᱚ ᱵᱚᱱ ᱠᱟᱹᱢᱤᱭᱟ, ᱮᱱᱠᱷᱟᱱ ᱜᱮ ᱱᱤᱥᱪᱤᱛ ᱠᱟᱱᱟ ᱥᱟᱶᱛᱟ ᱥᱚᱢᱟᱡᱽ ᱱᱩᱱᱟᱹᱜ ᱪᱮᱦᱨᱟ ᱛᱚᱞ ᱟᱠᱟᱱᱟ, ᱛᱚᱯᱚᱞ ᱟᱠᱟᱱᱟ, ᱫᱮᱥ ᱨᱮ, ᱫᱤᱥᱚᱢ ᱨᱮ, ᱡᱮᱜᱮᱛ ᱡᱟᱠᱟᱛ ᱨᱮ ᱡᱮᱛᱮ ᱢᱟᱱᱣᱟ ᱠᱚ ᱢᱤᱫ ᱴᱷᱮᱱᱮ ᱟᱹᱜᱩ ᱵᱚᱱᱟ ᱟᱨ ᱱᱟᱯᱟᱭ ᱛᱮ ᱫᱚᱦᱚ ᱵᱚᱱᱟᱭ᱾ ᱢᱟ ᱛᱮᱦᱮᱧ ᱞᱟᱹᱜᱤᱫ ᱥᱟᱱᱟᱢ ᱠᱚ ᱟᱹᱰᱤ ᱟᱹᱰᱤ ᱡᱚᱦᱟᱨ ᱟᱨ ᱥᱟᱨᱦᱟᱣ᱾ ᱱᱩᱱᱟᱹᱜ ᱰᱷᱮᱨ ᱚᱠᱛᱚ ᱚᱰᱚᱠ ᱠᱟᱛᱮ ᱟᱹᱞᱤᱧ ᱥᱟᱶ ᱯᱮ ᱛᱟᱦᱮᱸᱭᱮᱱᱟ, ᱢᱤᱫ ᱵᱟᱨ ᱠᱟᱛᱷᱟ ᱵᱚᱱ ᱨᱚᱲ ᱠᱮᱜᱼᱟ, ᱨᱚᱯᱚᱲ ᱮᱱᱟ ᱵᱚᱱ, ᱟᱸᱡᱚᱢ ᱠᱮᱜᱼᱟ ᱵᱚᱱ, ᱜᱟᱞᱚᱪ ᱠᱮᱜᱼᱟ ᱵᱚᱱ ᱟᱨ ᱥᱚᱢᱟᱡᱟᱜ ᱱᱟᱯᱟᱭ ᱞᱟᱹᱜᱤᱫ ᱤᱛᱟᱹ ᱵᱚᱱ ᱮᱨ ᱠᱮᱜᱼᱟ᱾ ᱟᱫᱚ ᱱᱚᱣᱟ ᱛᱤᱱᱟᱹᱜ ᱤᱛᱟᱹ ᱚᱢᱚᱱᱚᱜ ᱠᱟᱱᱟ, ᱛᱤᱱᱟᱹᱜ ᱦᱚᱲ ᱟᱹᱞᱤᱧ ᱥᱟᱶ ᱣᱟᱴᱥᱮᱯ ᱨᱮᱵᱚᱱ ᱡᱳᱜᱟᱡᱳᱜᱮᱜᱼᱟ, ᱢᱮᱥᱮᱧᱡᱟᱨ ᱨᱮᱵᱚᱱ ᱡᱳᱜᱟᱡᱳᱜᱮᱜᱼᱟ, ᱪᱮ ᱟᱹᱞᱤᱧᱟᱜ ᱣᱮᱵᱥᱟᱭᱤᱴ ᱠᱷᱚᱱ ᱵᱚᱱ ᱡᱳᱜᱟᱡᱳᱜᱮᱜᱼᱟ, ᱟᱥᱟᱭᱟᱞᱤᱧ ᱦᱤᱡᱩᱜ ᱠᱟᱱ ᱮᱠ ᱥᱚᱯᱛᱟ ᱵᱷᱤᱛᱤᱨ ᱨᱮ ᱛᱤᱱᱟᱹᱜ ᱦᱟᱡᱟᱨ, ᱛᱤᱱᱟᱹᱜ ᱠᱟᱨᱳᱲ ᱦᱚᱲ ᱴᱷᱮᱱ ᱱᱚᱣᱟ ᱠᱟᱛᱷᱟ ᱯᱟᱥᱱᱟᱜ ᱠᱟᱱᱟ, ᱛᱤᱱᱟᱹᱜ ᱠᱟᱨᱳᱲ ᱦᱚᱲ ᱴᱷᱮᱱ ᱥᱮᱴᱮᱨᱚᱜ ᱠᱟᱱᱟ᱾ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ ᱥᱟᱱᱟᱢ ᱠᱚ ᱟᱹᱰᱤ ᱟᱹᱰᱤ ᱥᱟᱨᱦᱟᱣ, ᱜᱩᱱ ᱢᱟᱱᱚᱛ᱾ ᱛᱮᱦᱮᱧ ᱞᱟᱹᱜᱤᱫ ᱫᱚ ᱵᱤᱫᱟᱹᱭ, ᱡᱚᱦᱟᱨ᱾